ᱵᱚᱞ ᱠᱤᱝ ᱠᱟᱣᱩᱥᱟᱱᱫᱤ᱾ Wow! It's a great save! Lovely kick! Wow! Business ᱠᱚ ᱪᱮᱫ ᱞᱮᱠᱟ ᱦᱩᱭᱮᱱᱟ? ᱵᱤᱡᱽᱱᱮᱥ ᱠᱚ ᱟᱹᱰᱤ ᱵᱷᱟᱜᱮ ᱦᱩᱭᱱᱟ, ᱢᱟᱱᱮ ᱤᱧᱟᱹᱜ ᱞᱩᱜᱽᱲᱤ ᱠᱚ ᱟᱫᱷᱟ ᱪᱟᱵᱟᱭᱮᱱᱟ ᱛᱟᱦᱮᱱ᱾ ᱛᱮᱦᱮᱧ ᱟᱨᱚ ᱴᱟᱴᱟ ᱪᱟᱞᱟᱣ ᱞᱮᱱᱟᱹᱧ ᱟᱨᱚ᱾ ᱟᱪᱪᱷᱟ, ᱛᱮᱦᱮᱧ ᱟᱨᱚ ᱴᱟᱴᱟ ᱠᱷᱚᱱᱟᱜ ᱟᱹᱜᱩ ᱦᱩᱭᱱᱟ? ᱦᱳᱭ, ᱟᱨᱚ ᱟᱹᱜᱩ ᱦᱩᱭᱱᱟ᱾ ᱟᱪᱪᱷᱟ᱾ ᱪᱮᱫ ᱞᱮᱠᱟᱢ ᱢᱮᱱᱟ? ᱟᱵᱚ ᱵᱮᱯᱟᱨᱤ ᱢᱟ ᱵᱟᱝ ᱠᱟᱱᱟ ᱵᱚ, ᱮᱱᱛᱮ ᱨᱮᱦᱚᱸ ᱡᱟᱦᱟᱸ ᱞᱮᱠᱟ ᱥᱮᱞ ᱦᱩᱭᱩᱜ ᱠᱟᱱᱟ, ᱟᱹᱰᱤ ᱵᱮᱥ᱾ ᱟᱹᱰᱤ ᱵᱮᱥ᱾ Best goalkeeper. Goalkeeper of the tournament. ᱤᱭᱟᱹ ᱠᱟᱱᱟᱞᱮ, ᱫᱟᱹᱭᱤ ᱱᱟᱞᱮ᱾ ᱢᱟᱹᱡᱷᱤ ᱜᱚᱢᱠᱮ ᱛᱤᱠᱤᱱ᱾ ᱛᱚ ᱯᱤᱪᱷᱞᱮ ᱥᱟᱞ ᱦᱚᱸ ᱦᱤᱡᱩᱜ ᱞᱮᱱᱟᱞᱮ᱾ ᱯᱤᱪᱷᱞᱮ ᱥᱟᱞ ᱦᱚᱸ ᱪᱟᱢᱯᱤᱭᱟᱱ ᱞᱮ ᱵᱟᱭ ᱞᱮᱱᱟ᱾ ᱟᱪᱪᱷᱟ, ᱯᱤᱪᱷᱞᱮ ᱥᱟᱞ ᱦᱚᱸ ᱪᱟᱢᱯᱤᱭᱟᱱ ᱯᱮ ᱛᱟᱦᱮᱸ ᱠᱟᱱᱟ? ᱯᱤᱪᱷᱞᱮ ᱥᱟᱞ ᱦᱚᱸ ᱪᱟᱢᱯᱤᱭᱟᱱ ᱵᱟᱭ ᱞᱮᱱᱟᱞᱮ᱾ ᱱᱮᱸᱰᱮ ᱜᱮ ᱪᱮ? ᱦᱮᱸ, ᱱᱮᱝᱠᱟ ᱜᱮ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱮᱱ ᱵᱚᱱ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱢᱟ ᱱᱟᱜ ᱵᱟᱲᱟᱭ ᱟᱠᱟᱫ ᱜᱮᱭᱟ ᱵᱚᱱ ᱡᱮ ᱢᱟᱜᱽ ᱢᱩᱞᱩᱜ ᱢᱤᱫ ᱟᱹᱢᱤ ᱠᱟᱱᱟ, ᱢᱮᱱ ᱫᱚ ᱱᱟᱜ ᱛᱟᱵᱚᱱ ᱱᱟᱣᱟ ᱥᱮᱨᱢᱟ᱾ ᱛᱚ ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱱᱟᱣᱟ ᱥᱮᱨᱢᱟ ᱛᱟᱵᱚᱱ᱾ ᱛᱚ ᱱᱚᱜᱼᱚ ᱱᱚᱝᱠᱟ ᱛᱟᱵᱚᱱ ᱛᱮᱦᱮᱧ ᱦᱚᱸ ᱱᱟᱜ ᱵᱚ ᱦᱮᱡ ᱥᱮᱴᱮᱨ ᱟᱠᱟᱱᱟ ᱡᱟᱦᱟᱸ ᱥᱮ ᱵᱷᱚᱸᱡᱽ ᱫᱤᱥᱚᱢ ᱛᱤᱨᱤᱝ ᱵᱞᱚᱠ ᱨᱮ ᱢᱮᱱᱟᱜ ᱟᱠᱟᱫ ᱛᱟᱵᱚᱱ ᱯᱟᱺᱰᱩᱯᱟᱹᱱᱤ, ᱟᱸᱡᱚᱢ ᱟᱠᱟᱫ ᱜᱮᱭᱟ ᱵᱚᱱ 26 ᱛᱟᱹᱨᱤᱠᱷ ᱠᱷᱚᱱ ᱚᱱᱠᱟ ᱫᱚ ᱱᱟᱜ ᱯᱨᱳᱜᱨᱟᱢ ᱫᱚ ᱢᱮᱱᱟᱜ ᱟᱠᱟᱫ ᱛᱟᱵᱚᱱ᱾ ᱛᱮᱦᱮᱧ ᱫᱚ ᱱᱟᱜ ᱛᱟᱵᱚᱱ 30 ᱛᱟᱹᱨᱤᱠᱷ ᱠᱟᱱᱟ, ᱢᱮᱱ ᱫᱚ ᱱᱟᱜ ᱛᱟᱵᱚᱱ ᱛᱮᱦᱮᱧ ᱫᱚ ᱯᱷᱩᱴᱵᱚᱞ ᱴᱩᱨᱱᱟᱢᱮᱱᱴ ᱡᱟᱦᱟᱸ ᱱᱟᱜ ᱛᱟᱵᱚᱱ ᱦᱩᱭ ᱥᱟᱹᱛᱚᱜ ᱠᱟᱱᱟ 28 ᱛᱟᱹᱨᱤᱠᱷ ᱠᱷᱚᱱ, 28, 29, 30᱾ ᱛᱚ ᱛᱮᱦᱮᱧ ᱫᱚ ᱱᱟᱜ ᱡᱟᱦᱟᱸ ᱥᱮ ᱢᱩᱪᱟᱹᱫ ᱫᱤᱱ, ᱢᱮᱱ ᱫᱚ ᱱᱟᱜ ᱛᱟᱵᱚᱱ ᱯᱷᱟᱭᱱᱮᱞ ᱫᱤᱱ ᱠᱟᱱᱟ᱾ ᱛᱚ ᱚᱠᱚᱭ ᱱᱟᱜ ᱪᱟᱢᱯᱤᱭᱟᱱᱚᱜ ᱠᱟᱱᱟ ᱛᱟᱵᱚᱱ ᱱᱚᱣᱟ ᱛᱮᱦᱮᱧᱟᱜ ᱱᱚᱣᱟ ᱯᱷᱩᱴᱵᱚᱞ ᱴᱩᱨᱱᱟᱢᱮᱱᱴ ᱨᱮ, ᱡᱟᱦᱟᱸ ᱥᱮ 28 ᱛᱟᱹᱨᱤᱠᱷ ᱠᱷᱚᱱ ᱦᱩᱭ ᱥᱟᱹᱛᱚᱜ ᱠᱟᱱᱟ ᱛᱟᱵᱚᱱ, ᱟᱨ ᱱᱚᱜᱼᱚ ᱱᱚᱝᱠᱟ ᱟᱵᱚ ᱦᱚᱸ ᱱᱟᱜ ᱵᱚ ᱦᱮᱡ ᱥᱮᱴᱮᱨ ᱟᱠᱟᱱᱟ ᱛᱟᱵᱚᱱ᱾ ᱛᱚ ᱧᱮᱞᱮᱫ ᱱᱟᱜ ᱵᱚ ᱪᱮᱫ ᱞᱮᱠᱟ ᱢᱮᱪ ᱠᱚ ᱦᱩᱭ ᱥᱟᱹᱛᱚᱜ ᱠᱟᱱᱟ, ᱛᱤᱱᱟᱹᱜ ᱜᱟᱱ ᱢᱮᱪ ᱠᱚ ᱱᱟᱜ ᱥᱟᱨᱮᱡ ᱟᱠᱟᱱᱟ ᱟᱨ ᱛᱤᱱᱟᱹᱜ ᱜᱟᱱ ᱫᱤᱥᱚᱢ ᱦᱚᱲ ᱠᱚ ᱱᱟᱜ ᱠᱚ ᱦᱮᱡ ᱡᱟᱨᱣᱟ ᱟᱠᱟᱱᱟ, ᱪᱮᱫ ᱞᱮᱠᱟ ᱧᱮᱞᱮᱫᱼᱟ ᱠᱚ, ᱤᱱᱡᱚᱭᱮᱫᱼᱟ ᱠᱚ᱾ ᱚᱱᱟ ᱥᱟᱶᱛᱮ ᱟᱵᱚ ᱦᱚᱸ ᱱᱟᱜ ᱵᱚ ᱧᱮᱞᱮᱫᱼᱟ ᱚᱠᱟ ᱞᱮᱠᱟ ᱱᱟᱜ ᱤᱱᱡᱚᱭᱮᱫᱼᱟ ᱵᱚ, ᱚᱱᱟ ᱠᱚ ᱦᱚᱸ ᱱᱟᱜ ᱵᱚ ᱧᱮᱞᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱥᱯᱳᱨᱴᱥ ᱟᱨ ᱵᱟᱝ ᱛᱟᱵᱚᱱ ᱯᱷᱩᱴᱵᱚᱞ ᱮᱱᱮᱡ, ᱚᱱᱟ ᱮᱱᱮᱡ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱟᱨ ᱰᱩᱝᱨᱤ ᱠᱚᱨᱮ ᱠᱚ ᱫᱮᱡ ᱠᱟᱱᱟ᱾ ᱯᱩᱨᱟᱹ ᱦᱟᱸᱰᱮ ᱪᱚᱴ ᱠᱚᱨᱮ ᱠᱚ ᱫᱮᱡ ᱟᱠᱟᱱᱟ ᱦᱚᱲ᱾ ᱪᱟᱞᱟᱣ ᱟᱠᱟᱱ ᱜᱮᱭᱟ ᱠᱚ, ᱚᱸᱰᱮ ᱠᱷᱚᱱᱟᱜ ᱵᱚᱞ ᱮᱱᱮᱡ ᱠᱚ ᱧᱮᱞᱮᱜᱼᱟ᱾ ᱟᱨ ᱵᱚᱞ ᱮᱱᱮᱡ ᱫᱚ ᱟᱹᱰᱤ ᱡᱳᱨᱥᱳᱨ ᱜᱮ ᱪᱟᱹᱞᱩ ᱟᱠᱟᱱᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ ᱱᱚᱜᱼᱚᱭ ᱱᱚᱝᱠᱟ᱾ ᱟᱹᱰᱤ ᱱᱟᱯᱟᱭ ᱜᱮ ᱪᱟᱹᱞᱩ ᱟᱠᱟᱱᱟ ᱵᱚᱞ ᱮᱱᱮᱡ᱾ ᱟᱨ ᱵᱷᱤᱲ ᱠᱚᱫᱚ ᱟᱹᱰᱤ ᱥᱚᱠᱛᱚ ᱜᱮ ᱛᱮᱦᱮᱧ ᱧᱮᱞ ᱫᱟᱲᱮᱭᱟᱜ ᱠᱟᱱ ᱜᱮᱭᱟ᱾ ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ, ᱡᱟᱦᱟᱸ ᱪᱮ ᱱᱚᱜᱼᱚᱭ ᱥᱚᱱᱤ ᱢᱩᱨᱢᱩ ᱱᱚᱰᱮ ᱡᱟᱦᱟᱸ ᱪᱮ ᱥᱟᱱᱛᱟᱲᱤ ᱦᱚ ᱢᱩᱸᱰᱟ ᱥᱟᱹᱲᱤ ᱫᱷᱩᱛᱤ ᱫᱚᱠᱟᱱ ᱠᱟᱱᱟ ᱛᱟᱵᱚᱱ᱾ ᱟᱨ ᱡᱟᱦᱟᱸᱭ ᱠᱚᱯᱮ ᱫᱚᱨᱠᱟᱨᱚᱜᱼᱟ, ᱱᱚᱜᱼᱚ ᱱᱟ ᱠᱚᱱᱴᱟᱠᱴ ᱱᱚᱢᱵᱚᱨ ᱨᱮ ᱠᱚᱱᱴᱟᱠᱴ ᱛᱟᱵᱚᱱ ᱯᱮ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱ ᱜᱮᱭᱟ ᱯᱮ, 9199545055, ᱱᱚᱣᱟ ᱱᱚᱢᱵᱚᱨ ᱨᱮ ᱱᱟᱜ ᱯᱮ ᱠᱚᱞ ᱫᱟᱲᱮᱭᱟᱜᱼᱟ᱾ ᱡᱟᱦᱟᱸ ᱛᱤᱱᱟᱹᱜ ᱜᱮ ᱱᱟᱜ ᱯᱮ ᱫᱚᱨᱠᱟᱨᱚᱜᱼᱟ ᱛᱟᱵᱚᱱ, ᱚᱱᱠᱟ ᱫᱷᱩᱛᱤ ᱠᱚ, ᱡᱟᱹᱠᱤᱴ ᱠᱚ, ᱟᱨ ᱵᱟᱝ ᱱᱟᱜ ᱡᱟᱦᱟᱸ ᱛᱤᱱᱟᱹᱜ ᱜᱮ ᱱᱟᱜ ᱢᱮᱱᱟᱜ ᱟᱠᱟᱫ ᱛᱟᱵᱚᱱ, ᱞᱩᱜᱽᱲᱤ ᱠᱚ, ᱥᱟᱹᱲᱤ ᱠᱚ, ᱟᱵᱚᱣᱟᱜ ᱥᱟᱶᱛᱟ ᱨᱮᱱᱟᱜ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱱᱟᱯᱟᱭ ᱱᱟᱯᱟᱭᱟᱜ ᱜᱮ ᱱᱟᱜ ᱢᱮᱱᱟᱜ ᱟᱠᱟᱫ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱱᱟᱱᱟ ᱯᱨᱚᱠᱟᱨᱟᱜ᱾ ᱴᱷᱤᱠ ᱜᱮᱭᱟ, ᱱᱤᱛᱚᱜ ᱡᱟᱦᱟᱱᱟᱜ ᱵᱚ ᱧᱮᱞᱮᱫᱼᱟ ᱛᱟᱵᱚᱱ, ᱡᱟᱦᱟᱸ ᱛᱟᱵᱚᱱ ᱱᱚᱰᱮ ᱫᱚᱠᱟᱱ ᱢᱮᱱᱟᱜ ᱟᱠᱟᱫ ᱛᱟᱵᱚᱱ, ᱡᱟᱦᱟᱸ ᱪᱮ ᱥᱚᱱᱤ ᱢᱩᱨᱢᱩ, ᱡᱟᱦᱟᱸ ᱛᱟᱵᱚᱱ ᱱᱚᱰᱮ ᱠᱤᱨᱤᱧ ᱟᱹᱠᱷᱨᱤᱧ, ᱱᱚᱰᱮ ᱡᱟᱦᱟᱸ ᱪᱮ ᱥᱟᱹᱲᱤ ᱠᱚ ᱟᱵᱚ ᱟᱹᱫᱤᱵᱟᱹᱥᱤ ᱠᱚᱣᱟᱜ ᱦᱚᱸ ᱢᱩᱸᱰᱟ ᱞᱟᱲᱠᱟ ᱮᱢᱟᱱ ᱛᱮᱢᱟᱱ ᱠᱚᱣᱟᱜ ᱡᱟᱦᱟᱸ ᱛᱤᱱᱟᱹᱜ ᱜᱮ ᱱᱟᱜ ᱢᱮᱱᱟᱜ ᱟᱠᱟᱫ, ᱢᱟᱱᱮ ᱥᱟᱹᱲᱤ ᱠᱷᱚᱱ ᱤᱫᱤ ᱠᱟᱛᱮᱫ ᱠᱟᱪᱟ ᱠᱚ, ᱫᱷᱩᱛᱤ ᱠᱚ ᱮᱢᱟᱱ ᱛᱮᱢᱟᱱ ᱠᱚ ᱱᱚᱰᱮ ᱫᱚᱠᱟᱱ ᱱᱟᱜ ᱢᱮᱱᱟᱜ ᱟᱠᱟᱫ ᱛᱟᱵᱚᱱ᱾ ᱴᱷᱤᱠᱟᱹ ᱟᱠᱟᱫ ᱜᱮᱭᱟ ᱯᱮ ᱡᱟᱦᱟᱸ ᱪᱮ ᱟᱵᱚ ᱥᱟᱱᱛᱟᱲ ᱤᱱᱰᱟᱥᱴᱨᱤ ᱨᱤᱱᱤᱡ ᱦᱤᱨᱳᱭᱤᱱ ᱢᱮᱱᱫᱚ ᱟᱹᱰᱤ ᱥᱚᱱᱤ ᱢᱩᱨᱢᱩ ᱱᱟᱜ ᱦᱤᱨᱳᱭᱤᱱ ᱴᱷᱤᱠᱟᱹ ᱟᱠᱟᱫ ᱜᱮᱭᱟ ᱯᱮ᱾ ᱛᱚ ᱴᱷᱤᱠ ᱜᱮᱭᱟ, ᱜᱟᱯᱟᱞᱢᱟᱨᱟᱣ ᱧᱚᱜᱚᱜᱼᱟ ᱯᱮ ᱥᱮ ᱢᱤᱫ ᱵᱟᱨ ᱯᱮ ᱯᱚᱫ᱾ ᱱᱚᱰᱮ ᱪᱮᱫ ᱞᱮᱠᱟ ᱟᱹᱜᱩ ᱟᱠᱟᱫ ᱠᱚ, ᱪᱮᱫ ᱞᱮᱠᱟ ᱵᱤᱡᱽᱱᱮᱥ ᱠᱚ ᱱᱚᱰᱮ ᱱᱚᱣᱟ ᱯᱟᱺᱰᱩᱯᱟᱹᱱᱤ ᱱᱚᱰᱮ ᱥᱯᱳᱨᱴ ᱯᱟᱛᱟ ᱨᱮ ᱪᱮᱫ ᱞᱮᱠᱟ? ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱱᱟ ᱥᱟᱶᱛᱮ ᱟᱵᱚ ᱥᱟᱱᱛᱟᱲ ᱱᱟᱣᱟ ᱥᱮᱨᱢᱟ᱾ ᱦᱳᱭ᱾ ᱟᱨ ᱪᱮᱫ ᱞᱮᱠᱟ ᱠᱟᱨᱵᱟᱨ ᱠᱚ ᱪᱮᱫ ᱞᱮᱠᱟ ᱪᱟᱹᱞᱩ ᱟᱠᱟᱱᱟ ᱱᱤᱭᱟᱹ ᱫᱷᱟᱣ ᱱᱚᱰᱮ? ᱟᱨ ᱱᱚᱰᱮ ᱫᱚ ᱟᱹᱰᱤ ᱵᱮᱥ ᱪᱟᱹᱞᱩᱭᱮᱱᱟ᱾ ᱟᱹᱰᱤ ᱵᱮᱥ ᱜᱮ? ᱟᱹᱰᱤ ᱵᱮᱥ ᱜᱮ᱾ ᱟᱹᱰᱤ ᱵᱮᱥ ᱜᱮ᱾ ᱦᱳᱭ᱾ ᱢᱟᱱᱮ ᱡᱟᱦᱟᱸ 26 ᱛᱟᱹᱨᱤᱠᱷ ᱠᱷᱚᱱ ᱜᱮ ᱪᱮ ᱚᱱᱠᱟ ᱫᱚ ᱱᱟᱜ ᱟᱹᱜᱩ ᱟᱠᱟᱱᱟ ᱫᱚᱠᱟᱱ, ᱫᱚᱠᱟᱱ ᱫᱚ ᱛᱤᱥ ᱟᱹᱜᱩ ᱟᱠᱟᱱᱟ? 26 ᱛᱟᱹᱨᱤᱠᱷ ᱠᱷᱚᱱ ᱜᱮ᱾ 26 ᱛᱟᱹᱨᱤᱠᱷ ᱠᱷᱚᱱ ᱜᱮ ᱞᱟᱜᱟᱣ ᱟᱠᱟᱱᱟ᱾ ᱦᱳᱭ᱾ ᱟᱨ ᱪᱮᱫ ᱞᱮᱠᱟ ᱚᱱᱠᱟ ᱵᱤᱡᱽᱱᱮᱥ ᱠᱚ ᱪᱮᱫ ᱞᱮᱠᱟ ᱦᱩᱭᱮᱱᱟ? ᱵᱤᱡᱽᱱᱮᱥ ᱠᱚ ᱟᱹᱰᱤ ᱵᱷᱟᱹᱜᱤ ᱦᱩᱭᱱᱟ, ᱢᱟᱱᱮ ᱤᱧᱟᱹᱜ ᱞᱩᱜᱽᱲᱤ ᱠᱚ ᱟᱫᱷᱟ ᱪᱟᱵᱟᱭᱮᱱᱟ ᱛᱟᱦᱮᱱ, ᱛᱮᱦᱮᱧ ᱟᱨᱚ ᱴᱟᱴᱟ ᱪᱟᱞᱟᱣ ᱞᱮᱱᱟᱹᱧ ᱟᱨᱚ᱾ ᱟᱪᱪᱷᱟ, ᱛᱮᱦᱮᱧ ᱟᱨᱚ ᱴᱟᱴᱟ ᱠᱷᱚᱱᱟᱜ ᱟᱹᱜᱩ ᱦᱩᱭᱱᱟ? ᱦᱳᱭ, ᱟᱨᱚ ᱟᱹᱜᱩ ᱦᱩᱭᱱᱟ᱾ ᱟᱪᱪᱷᱟ, ᱟᱹᱰᱤ ᱱᱟᱯᱟᱭ ᱜᱮ᱾ ᱚᱱᱠᱟ ᱪᱮᱫ ᱪᱮᱫ ᱚᱱᱠᱟ ᱫᱚ ᱱᱟᱜ ᱢᱮᱱᱟᱜ ᱟᱠᱟᱫ ᱟᱵᱚᱣᱟᱜ ᱱᱚᱰᱮ ᱡᱟᱦᱟᱸ ᱛᱤᱱᱟᱹᱜ ᱜᱮ ᱦᱚᱨᱚᱜ ᱵᱟᱸᱫᱮ ᱠᱚ ᱢᱮᱱᱟᱜ ᱟᱠᱟᱫ, ᱚᱱᱟ ᱪᱮᱫ ᱪᱮᱫ? ᱟᱵᱚᱣᱟᱜ ᱡᱟᱦᱟᱸ ᱛᱤᱱᱟᱹᱜ ᱦᱚᱨᱚᱜ ᱵᱟᱸᱫᱮ ᱡᱚᱛᱚ ᱞᱮᱠᱟᱱᱟᱜ ᱢᱮᱱᱟᱜᱼᱟ᱾ ᱦᱳ, ᱥᱟᱱᱛᱷᱟᱞᱤ, ᱢᱩᱱᱰᱟ, ᱥᱟᱹᱲᱤ ᱠᱚ, ᱜᱟᱢᱪᱷᱟ ᱠᱚᱦᱚᱸ ᱢᱮᱱᱟᱜᱼᱟ᱾ ᱡᱟᱦᱟᱸ ᱞᱮᱠᱟ ᱟᱵᱚ ᱥᱟᱱᱛᱷᱟᱞᱤ ᱜᱟᱢᱪᱷᱟ, ᱟᱵᱚᱣᱟᱜ ᱪᱤᱱᱦᱟᱹ ᱡᱟᱦᱟᱸ ᱢᱮᱱᱟᱜ ᱛᱟᱵᱚᱱᱟ, ᱥᱟᱱᱛᱷᱟᱞᱤ ᱣᱟᱞᱟ ᱪᱤᱱᱦᱟᱹ, ᱚᱱᱠᱟ ᱪᱤᱱᱦᱟᱹ ᱣᱟᱞᱟ ᱜᱟᱢᱪᱷᱟ ᱠᱚᱦᱚᱸ ᱢᱮᱱᱟᱜᱼᱟ᱾ ᱚᱱᱛᱮ ᱩᱫᱩᱜ ᱫᱟᱲᱮᱭᱟᱜᱼᱟ ᱵᱤᱱ, ᱟᱜᱼᱥᱟᱨ ᱣᱟᱞᱟ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱ ᱜᱮᱭᱟ ᱯᱮ᱾ ᱟᱪᱪᱷᱟ, ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱜᱼᱟ ᱛᱟᱵᱚᱱ᱾ ᱡᱟᱦᱳ, ᱢᱟᱱᱮ ᱟᱹᱰᱤ ᱱᱟᱯᱟᱭ ᱜᱮ ᱚᱱᱠᱟ ᱫᱚ ᱵᱤᱡᱽᱱᱮᱥ᱾ ᱟᱨ ᱛᱮᱦᱮᱧ ᱢᱟ ᱱᱟᱜ ᱢᱩᱪᱟᱹᱫ ᱫᱤᱱ ᱠᱟᱱᱟ, 30 ᱛᱟᱹᱨᱤᱠᱷ ᱠᱟᱱᱟ, ᱛᱚ ᱪᱮᱫ ᱞᱮᱠᱟ ᱛᱮᱦᱮᱧ ᱫᱚ ᱚᱱᱠᱟ ᱪᱮᱫ ᱞᱮᱠᱟ ᱥᱮᱞ ᱠᱚ ᱪᱮᱫ ᱞᱮᱠᱟ ᱦᱩᱭ ᱵᱟᱲᱟᱭᱮᱱᱟ? ᱱᱟᱯᱟᱭ ᱜᱮ? ᱱᱟᱯᱟᱭ ᱜᱮ ᱦᱩᱭᱩᱜ ᱠᱟᱱᱟ, ᱟᱨᱚ ᱟᱹᱭᱩᱵ ᱦᱳᱭ, ᱢᱟᱱᱮ ᱡᱟᱹᱥᱛᱤ ᱢᱟ ᱱᱟᱜ ᱚᱱᱟ ᱟᱹᱭᱩᱵ ᱟᱹᱭᱩᱵ ᱫᱷᱟᱨᱟ ᱜᱮ ᱱᱟᱜ ᱡᱟᱹᱥᱛᱤ ᱦᱚᱲ ᱠᱚᱢᱟ ᱱᱟᱜ ᱠᱚ ᱦᱤᱡᱩᱜ ᱠᱟᱱᱟ ᱦᱟᱛᱟᱣ ᱵᱟᱠᱷᱨᱟ ᱠᱚᱢᱟ᱾ ᱥᱮ ᱟᱨ ᱚᱱᱠᱟ ᱱᱚᱣᱟ ᱢᱟᱲᱟᱝ ᱚᱱᱠᱟ ᱚᱠᱟ ᱠᱚᱨᱮ ᱵᱚ ᱤᱫᱤ ᱵᱟᱲᱟ ᱞᱟᱜᱼᱟ? ᱱᱚᱣᱟ ᱢᱟᱲᱟᱝ ᱞᱩᱜᱩᱵᱩᱨᱩ ᱤᱫᱤ ᱦᱩᱭ ᱞᱮᱱᱟ᱾ ᱟᱪᱪᱷᱟ, ᱟᱨ ᱱᱤᱛᱚᱜ ᱱᱮᱠᱥᱴ? ᱱᱤᱛᱚᱜ ᱱᱮᱠᱥᱴ ᱟᱨᱚ ᱢᱮᱱᱟᱜᱼᱟ ᱫᱩᱢᱠᱟ ᱨᱮ ᱦᱤᱡᱽᱞᱟ ᱢᱮᱞᱟ, ᱚᱸᱰᱮ ᱦᱚᱸ ᱤᱫᱤ ᱦᱩᱭᱩᱜᱼᱟ ᱱᱟᱦᱟᱜ᱾ ᱟᱪᱪᱷᱟ᱾ ᱱᱚᱝᱠᱟ ᱡᱟᱦᱟᱸ ᱨᱮ ᱢᱟᱨᱟᱝ ᱢᱟᱨᱟᱝ ᱠᱟᱹᱴᱤᱡ ᱯᱨᱳᱜᱨᱟᱢ ᱠᱚ ᱦᱩᱭᱩᱜᱼᱟ, ᱚᱱᱟ ᱠᱚᱨᱮ ᱤᱫᱤ ᱦᱩᱭᱩᱜ ᱠᱟᱱᱟ᱾ ᱟᱪᱪᱷᱟ, ᱟᱨ ᱢᱟᱲᱟᱝ ᱢᱟ ᱱᱟᱦᱟᱜ ᱟᱹᱰᱤ ᱱᱟᱯᱟᱭ ᱜᱮ ᱡᱟᱦᱟᱸ ᱪᱮ ᱥᱟᱱᱛᱟᱲᱤ ᱟᱞᱵᱚᱢ ᱠᱚ, ᱯᱷᱤᱞᱢ ᱠᱚ ᱟᱹᱰᱤ ᱱᱟᱯᱟᱭ ᱜᱮᱵᱤᱱ ᱠᱚᱨᱟᱣ ᱵᱟᱲᱟ ᱠᱮᱜᱼᱟ, ᱟᱨ ᱱᱤᱛᱚᱜ ᱫᱚ ᱚᱱᱠᱟ ᱢᱟ ᱵᱟᱝ ᱱᱟᱦᱟᱜ ᱞᱮ ᱧᱮᱞ ᱧᱟᱢᱮᱫ ᱵᱤᱱᱟ, ᱛᱚ ᱚᱠᱟ ᱞᱮᱠᱟ ᱚᱱᱟ ᱫᱚ ᱱᱟᱦᱟᱜ ᱱᱟᱥᱮᱱᱟᱜ ᱵᱚ ᱵᱨᱮᱠ ᱧᱚᱜ ᱟᱠᱟᱫᱼᱟ ᱥᱮ ᱱᱟᱦᱟᱜ ᱚᱱᱠᱟ ᱪᱟᱹᱞᱩ ᱵᱟᱲᱟ ᱠᱚ ᱦᱩᱭ ᱵᱟᱲᱟ ᱟᱠᱟᱱ ᱜᱮᱭᱟ? ᱵᱟᱝ ᱜᱮ, ᱵᱨᱮᱠ ᱫᱚ ᱚᱱᱟ ᱠᱷᱟᱹᱛᱤᱨ ᱦᱩᱭ ᱟᱠᱟᱱᱟ ᱥᱮ ᱟᱹᱞᱤᱧᱟᱜ ᱚᱯᱟᱨᱮᱥᱚᱱ ᱦᱩᱭᱱᱟ ᱥᱮ, ᱛᱚ ᱰᱟᱠᱛᱟᱨ ᱢᱮᱱ ᱟᱠᱟᱫ ᱞᱤᱧᱟ 6 ᱢᱟᱦᱱᱟ ᱨᱮᱥᱴ᱾ ᱟᱫᱚ ᱚᱱᱟ ᱪᱤᱠᱟ ᱰᱟᱱᱥ ᱠᱚ ᱱᱤᱛᱚᱜ ᱵᱟᱹᱞᱤᱧ ᱤᱭᱟᱹᱭᱮᱫᱼᱟ, ᱱᱚᱝᱠᱟ ᱦᱟᱞᱠᱟ ᱯᱷᱩᱞᱠᱟ ᱫᱚ ᱨᱤᱞᱥ ᱨᱮ ᱰᱟᱱᱥ ᱵᱟᱲᱟᱭᱮᱫ ᱜᱮᱭᱟᱞᱤᱧ᱾ ᱟᱫᱚ 6 ᱢᱟᱦᱱᱟ ᱫᱚ ᱠᱚᱢᱯᱞᱤᱴ ᱦᱩᱭᱮᱱ ᱛᱤᱧᱟ ᱚᱯᱟᱨᱮᱥᱚᱱ ᱨᱮᱭᱟᱜ᱾ ᱟᱫᱚ 1 ᱥᱟᱞ ᱯᱚᱨᱮ ᱱᱟᱦᱟᱜ ᱠᱟᱹᱴᱤᱡ ᱵᱮᱥ ᱴᱷᱤᱠ, ᱯᱩᱨᱟᱹ ᱵᱮᱥ ᱴᱷᱤᱠᱚᱜ ᱟᱹᱧ, ᱚᱱᱟ ᱯᱚᱨᱮ ᱠᱚᱨᱟᱣ ᱦᱩᱭᱩᱜᱼᱟ᱾ ᱦᱳᱭ, ᱦᱳᱭ, ᱦᱳᱭ᱾ ᱚᱱᱟ ᱪᱤᱠᱟ ᱱᱤᱛᱚᱝ ᱱᱚᱣᱟ ᱵᱤᱡᱽᱱᱮᱥ ᱜᱮ ᱪᱟᱹᱞᱩ ᱟᱠᱟᱱᱟ᱾ ᱦᱳᱭ, ᱦᱳᱭ, ᱟᱹᱰᱤ ᱱᱟᱯᱟᱭ ᱜᱮ᱾ ᱵᱟᱝᱟ, ᱵᱤᱡᱽᱱᱮᱥ ᱫᱚ ᱟᱹᱰᱤ ᱱᱟᱯᱟᱭ ᱡᱤᱱᱤᱥ ᱠᱟᱱ ᱜᱮᱭᱟ, ᱱᱚᱣᱟ ᱫᱚᱨᱠᱟᱨ ᱠᱟᱱ ᱜᱮᱭᱟ, ᱡᱟᱦᱟᱸ ᱞᱮᱠᱟᱛᱮ ᱯᱩᱭᱥᱟᱹ ᱤᱱᱠᱟᱢ ᱫᱚᱨᱠᱟᱨ ᱠᱟᱱ ᱜᱮᱭᱟ᱾ ᱦᱳᱭ᱾ ᱵᱤᱡᱽᱱᱮᱥ ᱛᱮ ᱦᱩᱭᱮᱱ ᱟᱨ ᱵᱟᱝ ᱱᱟᱜ ᱡᱟᱦᱟᱸ ᱛᱤᱱᱟᱹᱜ ᱜᱮ, ᱟᱨ ᱡᱟᱦᱟᱸ ᱪᱮ ᱤᱭᱩᱴᱩᱵᱽ ᱢᱟᱫᱽᱫᱷᱚᱢ ᱛᱮ ᱦᱩᱭᱮᱱ ᱟᱨ ᱵᱟᱝ ᱱᱟᱜ ᱡᱟᱦᱟᱸ ᱛᱤᱱᱟᱹᱜ ᱜᱮ ᱯᱷᱤᱞᱢ, ᱟᱞᱵᱚᱢ, ᱡᱟᱦᱟᱸ ᱛᱤᱱᱟᱹᱜ ᱯᱟᱥᱴᱟ ᱠᱷᱚᱱ ᱜᱮ ᱢᱟᱱᱮ ᱯᱩᱭᱥᱟᱹ ᱤᱱᱠᱟᱢ ᱜᱮ ᱟᱹᱰᱤ ᱢᱟᱨᱟᱝ ᱠᱟᱛᱷᱟ ᱫᱚ᱾ ᱦᱳᱭ᱾ ᱟᱹᱰᱤ ᱱᱟᱯᱟᱭ ᱜᱮ ᱱᱟᱜ ᱡᱟᱦᱳᱠ ᱠᱤᱱ ᱞᱟᱹᱭ ᱠᱮᱜᱼᱟ ᱛᱟᱵᱚᱱ, ᱡᱟᱦᱟᱸ ᱪᱮ ᱟᱹᱠᱤᱱᱟᱜ ᱯᱨᱚᱵᱞᱮᱢ ᱤᱫᱤ ᱠᱟᱛᱮ ᱜᱮ ᱡᱟᱦᱟᱱᱟᱜ ᱱᱤᱛᱚᱜ ᱫᱚ ᱱᱟᱜ ᱚᱱᱠᱟ ᱚᱱᱟ ᱟᱞᱵᱚᱢ ᱠᱚᱨᱮ ᱚᱱᱠᱟ ᱱᱟᱜ ᱵᱟᱹᱠᱤᱱ ᱧᱮᱞ ᱵᱟᱲᱟᱜ ᱠᱟᱱᱟ᱾ ᱛᱚ ᱴᱷᱤᱠ ᱜᱮᱭᱟ, ᱟᱹᱠᱤᱱ ᱠᱤᱱ ᱱᱟᱯᱟᱭ ᱞᱮᱱᱠᱷᱟᱱ ᱫᱚ ᱱᱤᱦᱟᱹᱛᱤ ᱟᱵᱚ ᱠᱷᱚᱱᱟᱜ ᱠᱤᱱ ᱨᱟᱹᱥᱠᱟᱹ ᱦᱚᱪᱚ ᱵᱚᱱᱟ᱾ ᱛᱚ ᱱᱚᱜᱼᱚ ᱱᱚᱝᱠᱟ ᱱᱟᱜ ᱠᱤᱱ ᱞᱟᱹᱭ ᱵᱟᱲᱟ ᱠᱮᱫᱟ᱾ ᱛᱚ ᱪᱮᱫ ᱞᱮᱠᱟ ᱨᱮᱴ ᱠᱚᱫᱚ ᱢᱮᱱᱟᱜ ᱟᱠᱟᱫ ᱱᱚᱣᱟ ᱥᱟᱹᱲᱤ ᱠᱚᱨᱮᱱᱟᱜ ᱠᱚ ᱚᱱᱠᱟ ᱥᱴᱟᱨᱴᱤᱝ? ᱥᱴᱟᱨᱴᱤᱝ ᱫᱚ 500 ᱠᱷᱚᱱ ᱢᱮᱱᱟᱜᱼᱟ᱾ 500 ᱠᱷᱚᱱ? ᱦᱮᱸ, 800 ᱫᱷᱟᱹᱵᱤᱡ᱾ 500 ᱠᱷᱚᱱ 800? ᱦᱳᱭ᱾ ᱟᱪᱪᱷᱟ, ᱟᱨ ᱚᱠᱟ ᱠᱟᱪᱟ ᱠᱚ? ᱠᱟᱪᱟ ᱠᱚ 300 ᱠᱷᱚᱱ 500᱾ 300 ᱠᱷᱚᱱ 500? ᱟᱪᱪᱷᱟ, ᱟᱨ ᱱᱚᱣᱟ ᱡᱟᱠᱮᱴ ᱠᱚ, ᱤᱭᱟᱹ ᱠᱚ? ᱡᱟᱠᱮᱴ ᱠᱚᱦᱚᱸ 300, 400 ᱚᱱᱠᱟ ᱜᱮ᱾ ᱦᱳᱭ, ᱦᱳᱭ, ᱟᱹᱰᱤ ᱱᱟᱯᱟᱭ ᱱᱟᱯᱟᱭᱟᱜ ᱜᱮ ᱢᱮᱱᱟᱜ ᱟᱠᱟᱫ ᱛᱟᱵᱚᱱ᱾ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱞᱟᱹᱭ ᱧᱚᱜ ᱠᱮᱜᱼᱟ᱾ ᱱᱚᱜᱼᱚᱭ ᱱᱚᱝᱠᱟ ᱢᱤᱫ ᱵᱟᱨ ᱵᱟᱵᱚᱫ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱴᱷᱤᱠ ᱜᱮᱭᱟ, ᱢᱩᱪᱟᱹᱫ ᱨᱮ ᱢᱟ ᱡᱚᱦᱟᱨ ᱜᱮ᱾ ᱡᱚᱦᱟᱨ ᱜᱮ᱾ ᱟᱨ ᱵᱷᱤᱲ ᱠᱚᱯᱮ ᱧᱮᱞ ᱫᱟᱲᱮᱭᱟᱜ ᱠᱷᱟᱱ ᱟᱹᱰᱤ ᱥᱚᱠᱛᱚ ᱜᱮ ᱵᱷᱤᱲ ᱛᱟᱵᱚᱱ᱾ ᱱᱚᱜᱼᱚᱭ ᱱᱚᱝᱠᱟ ᱛᱟᱵᱚᱱ ᱟᱹᱰᱤ ᱥᱚᱠᱛᱚ ᱠᱟᱛᱮ ᱢᱩᱪᱟᱹᱫ ᱞᱮᱠᱟᱱ ᱫᱤᱱ ᱨᱮᱦᱚᱸ ᱵᱷᱤᱲ ᱠᱚᱯᱮ ᱧᱮᱞᱮᱫ ᱜᱮᱭᱟ, ᱟᱹᱰᱤ ᱥᱚᱠᱛᱚ ᱠᱚ ᱦᱮᱡ ᱟᱠᱟᱱᱟ ᱧᱮᱧᱮᱞ ᱵᱟᱠᱷᱨᱟ ᱛᱮ᱾ ᱫᱤᱥᱚᱢ ᱦᱚᱲ ᱠᱚᱫᱚ ᱟᱹᱰᱤ ᱥᱚᱠᱛᱚ, ᱢᱮᱱᱠᱷᱟᱱ ᱟᱹᱰᱤ ᱥᱚᱠᱛᱚ ᱜᱮ᱾ टीम का हम लोग डिसिप्लिन को देखेंगे। कम समय में आप लोग दौड़ते हुए अपना अड्डे पर जाइए और दौड़ते हमारे ब्रेक करके हमारे टेक्निकल जोन में आएंगे। ᱟᱨ ᱱᱚᱜᱼᱚ ᱱᱚᱝᱠᱟ ᱛᱟᱵᱚᱱ ᱡᱟᱦᱳ ᱢᱮᱪ ᱠᱚᱫᱚ ᱛᱟᱵᱚᱱ ᱟᱹᱰᱤ ᱛᱟᱲᱟᱛᱟᱲᱤ ᱜᱮ ᱱᱟᱜ ᱪᱟᱹᱞᱩ ᱟᱠᱟᱱᱟ᱾ ᱟᱨ ᱟᱵᱚ ᱫᱚ ᱱᱚᱝᱠᱟ ᱟᱹᱰᱤ ᱞᱮᱴ ᱫᱷᱟᱨᱟ ᱜᱮ ᱱᱟᱜ ᱵᱚᱱ ᱥᱮᱴᱮᱨ ᱟᱠᱟᱱᱟ᱾ ᱪᱮᱫ ᱵᱚ ᱢᱮᱱᱟ, ᱡᱚᱛᱚ ᱫᱤᱱ ᱵᱚ ᱞᱮᱴᱚᱜ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱢᱟᱱᱮ ᱥᱩᱨ ᱨᱮ ᱦᱩᱭᱩᱜ ᱠᱟᱱᱟ ᱯᱷᱩᱴᱵᱚᱞ ᱴᱩᱨᱱᱟᱢᱮᱱᱴ, ᱟᱨ ᱟᱵᱚ ᱫᱚ ᱟᱹᱰᱤ ᱞᱮᱴ ᱞᱮᱴ ᱫᱷᱟᱨᱟ ᱜᱮ ᱱᱟᱜ ᱵᱚᱱ ᱥᱮᱴᱮᱨ ᱟᱠᱟᱱᱟ ᱛᱟᱵᱚᱱ᱾ ᱡᱟᱦᱳ ᱛᱤᱱᱟᱹᱜ ᱜᱟᱱ ᱢᱮᱪ ᱪᱚ ᱱᱟᱜ ᱢᱮᱱᱟᱜ ᱟᱠᱟᱫ, ᱯᱟᱞᱮ ᱱᱚᱜ ᱯᱷᱟᱭᱱᱟᱞ ᱜᱮ ᱱᱟᱜ ᱯᱟᱞᱮ ᱱᱚᱜ ᱚᱱᱛᱮ ᱨᱮ ᱱᱟᱜ ᱢᱮᱱᱟᱜ ᱟᱠᱟᱫ᱾ ᱛᱚ ᱴᱷᱤᱠ ᱜᱮᱭᱟ, ᱧᱮᱞ ᱦᱚᱪᱚᱭᱮᱫ ᱵᱚᱱᱟᱹᱧ ᱚᱠᱚᱭ ᱚᱠᱚᱭ ᱠᱚ ᱱᱟᱜ ᱨᱟᱠᱟᱵ ᱟᱠᱟᱱᱟ ᱠᱚ ᱯᱷᱟᱭᱱᱟᱞ ᱨᱮ, ᱟᱨ ᱢᱮᱪ ᱠᱚ ᱱᱟᱜ ᱛᱟᱵᱚᱱ ᱚᱠᱚᱭ ᱠᱚ ᱱᱟᱜ ᱠᱚ ᱫᱟᱲᱮᱭᱟᱜ ᱠᱟᱱᱟ᱾ ᱟᱨ ᱵᱷᱤᱲ ᱠᱚᱫᱚ ᱛᱟᱵᱚᱱ ᱱᱚᱜᱼᱚᱭ ᱱᱚᱝᱠᱟ ᱵᱷᱤᱲ ᱟᱠᱟᱱ ᱜᱮᱭᱟ ᱠᱚ ᱟᱹᱰᱤ ᱥᱚᱠᱛᱚ ᱜᱮ, ᱯᱩᱨᱟᱹ ᱯᱮᱨᱮᱡ ᱟᱠᱟᱱ᱾ ᱛᱮᱦᱮᱧ ᱢᱩᱪᱟᱹᱫ ᱫᱤᱱ ᱠᱟᱱᱟ ᱪᱮ, ᱦᱚᱲ ᱠᱚ ᱟᱹᱰᱤ ᱥᱚᱠᱛᱚ ᱠᱚ ᱯᱮᱨᱮᱡ ᱟᱠᱟᱱᱟ ᱧᱮᱧᱮᱞ ᱵᱟᱠᱷᱨᱟ ᱛᱮ᱾ ᱛᱚ ᱴᱷᱤᱠ ᱜᱮᱭᱟ, ᱱᱚᱝᱠᱟ ᱜᱮ ᱱᱚᱣᱟ ᱵᱷᱤᱰᱤᱭᱳ ᱧᱮᱞ ᱛᱟᱵᱚᱱ ᱯᱮ, ᱞᱟᱦᱟ ᱥᱮᱫ ᱠᱚᱱᱴᱤᱱᱤᱭᱩ᱾ ᱢᱮᱱᱠᱷᱟᱱ ᱛᱮᱦᱮᱧ ᱡᱤᱛᱠᱟᱹᱨ ᱠᱟᱛᱮ ᱟᱨ ᱡᱟᱦᱟᱸᱭ ᱵᱚᱱ ᱧᱮᱞᱮ ᱠᱟᱱᱟ ᱦᱟᱹᱨᱭᱟᱹᱲ ᱢᱮᱥᱟ ᱦᱮᱸᱫᱮ ᱡᱟᱹᱨᱥᱤ ᱛᱮ, ᱱᱩᱭ ᱴᱤᱢ ᱫᱚ ᱦᱩᱭᱩᱜ ᱠᱟᱱᱟ ᱵᱮᱝᱜᱚᱞ ᱴᱟᱭᱜᱟᱨ᱾ ᱡᱟᱦᱟᱸ ᱱᱩᱠᱩ ᱱᱤᱛᱚᱜ ᱵᱚᱱ ᱧᱮᱞᱮᱫ ᱠᱚᱣᱟ ᱛᱟᱵᱚᱱ, ᱱᱩᱠᱩ ᱡᱟᱦᱟᱸ ᱥᱮ ᱥᱠᱟᱭ ᱠᱟᱞᱟᱨ ᱡᱟᱹᱨᱥᱤ ᱟᱨ ᱵᱟᱝ ᱱᱟᱜ ᱛᱟᱵᱚᱱ ᱱᱟᱥᱮ ᱥᱟᱥᱟᱝ ᱥᱠᱟᱭ ᱠᱟᱞᱟᱨ ᱡᱟᱹᱨᱥᱤ, ᱱᱩᱠᱩ ᱫᱚ ᱱᱟᱜ ᱮᱥᱟᱨ ᱨᱩᱢᱴᱟ ᱴᱤᱢ ᱠᱟᱱᱟ ᱠᱚ ᱛᱟᱵᱚᱱ ᱱᱚᱜᱼᱚ ᱱᱚᱝᱠᱟ᱾ ᱟᱨ ᱡᱟᱦᱟᱸ ᱦᱟᱱᱠᱩ ᱱᱟᱜ ᱵᱚᱱ ᱧᱮᱞᱮᱫ ᱠᱚᱣᱟ ᱛᱟᱵᱚᱱ, ᱱᱩᱠᱩ ᱦᱮᱸᱫᱮ ᱢᱮᱥᱟ ᱱᱟᱥᱮ ᱱᱩᱠᱩ ᱥᱟᱠᱟᱢ ᱠᱟᱞᱟᱨ ᱡᱟᱹᱨᱥᱤ, ᱱᱩᱠᱩ ᱫᱚ ᱱᱟᱜ ᱡᱟᱦᱟᱸ ᱥᱮ ᱵᱮᱝᱜᱚᱞ ᱴᱟᱭᱜᱟᱨ ᱴᱤᱢ ᱠᱟᱱᱟ ᱠᱚ ᱱᱚᱜᱼᱚ ᱱᱚᱝᱠᱟ ᱛᱟᱵᱚᱱ᱾ ᱟᱹᱰᱤ ᱱᱟᱯᱟᱭ ᱜᱮ ᱛᱟᱵᱚᱱ ᱱᱤᱛᱚᱜ ᱯᱷᱟᱭᱱᱟᱞ ᱢᱮᱪ ᱨᱮᱱᱟᱜ ᱢᱮᱱᱟᱜ ᱟᱠᱟᱫᱼᱟ᱾ ᱡᱟᱦᱳ, ᱧᱮᱞ ᱫᱟᱲᱮᱭᱟᱜ ᱠᱟᱱ ᱜᱮᱭᱟ ᱯᱮ᱾ ᱱᱩᱠᱩ ᱯᱮ ᱧᱮᱞ ᱫᱟᱲᱮᱭᱟᱜ, ᱱᱩᱠᱩ ᱫᱚ ᱱᱟᱜ ᱛᱟᱵᱚ ᱡᱟᱦᱟᱸ ᱥᱮ ᱵᱮᱝᱜᱚᱞ ᱴᱟᱭᱜᱟᱨ ᱴᱤᱢ ᱠᱟᱱᱟ ᱠᱚ ᱱᱩᱠᱩ᱾ ᱧᱮᱞ ᱫᱟᱲᱮᱭᱟᱜ ᱠᱟᱱ ᱜᱮᱭᱟ ᱯᱮ, ᱱᱩᱠᱩ ᱫᱚ ᱵᱮᱝᱜᱚᱞ ᱴᱟᱭᱜᱟᱨ ᱴᱤᱢ ᱠᱟᱱᱟ ᱠᱚ ᱱᱩᱠᱩ ᱫᱚ᱾ और बाराबरी वालों को साहस से जीता जाता है। तो देखने वाला बात है, पर साहस, इनका साहस दमदार रहेगा, इनका खेल बेहतर रहेगा। दोनों टीम के खिलाड़ी का बार बार हम लोग ले चुके, खेल शुरू हो चुके हैं, ज्यादातर हम लोग खेल में ध्यान देना चाहेंगे। झारखंड हो, उड़ीसा हो, बंगाल हो, लेकिन उनके लिए हम लोग को जगह छोड़ना चाहिए, जिससे वो लोग अच्छे से प्रोग्राम काम कर पाए। इसी चाପରେ ये घमासान मुकाबला होगा। दोनों ही टीम में अच्छे अच्छे खिलाड़ी के समावेश। एसआर रुमटा पिछले साल भी फाइनल का मैच को खेले थे, देखने वाली बात, इस साल पहला होता है रिसीविंग, दूसरा होता पासिंग, तीसरा होता ड्रिबलिंग, चौथा होता हेडिंग और पांचवा होता किकिंग। ये पांच चीजों को आपको सुधार लाना था, तब जाके आप आगे बढ़ सकते हैं। देखिए सोना, अभी भी सोना अच्छे से बॉल को आगे बढ़ाने की कोशिश में। मिड जोन में विशाल कापे के लिए बॉल को डाले, नाडिगेट के पूर्व खिलाड़ी बहुत ही अच्छा फॉर्म में चले। ये स्वागत का लील, इंडिपेंडेंस के फुटबॉल टीम को सुनिए। चांस रसवाई बॉल लेके गए। डिसीजन। लखन, लखन सोना, ऊपर के सोना। जैसे डिफेंडर। बॉल। Bengal Tiger. Grounded pass, but good collect by goalkeeper. क्योंकि बॉडी एक बार जब सुस्त हो जाते हैं तो बॉडी को रिदम में लाने में दिक्कत हो जाती है। वरना बंगाल टाइगर टीम भी एक दमदार टीम है। अविनाश बाबूलाल के साथ खेलता हुआ, अच्छी कटिंग बाबूलाल के द्वारा, मौका मिल सकता है, अच्छा शॉट। हालांकि अब क्लियरेंस, निशांत मिड में बॉल को डाले, सुंदर कटिंग कटिंग करके बॉल को आगे बढ़ाने का कोशिश करता हुआ एसआर रुमटेक टीम के स्टार खिलाड़ी यहाँ पर सचिन सागर और फुल किल किया गया। सोंगा बोपाई टीम के कप्तान। सभी दर्शक साथी पूरी तरह मंत्रमुग्ध होकर मैच का आनंद ले रहे हैं और फिर साथ मिलजुल कर हम लोग मैच का आनंद लेंगे। कहना चाहूंगा कि साथ रहते रहते, साथ रहते रहते यूं ही वक्त गुजर जाएगा। दूर होने के बाद कौन किसे याद आएगा? जी लो ये पल जब हम साथ हैं, कल का क्या पता, वक्त कहाँ ले जाएगा, वक्त कहाँ ले जाएगा। फिलहाल एक मौका समझ लिए। शूटिंग लेकर का चेहरा, लेकिन सन्नी गुप्ता बहुत ही बेहतर। इनके भी लाजवाब फैसला। इस मौका तक जो टीम पहुंचे बंगाल टाइगर की टीम, उसमें बहुत बड़ा योगदान रहा। बात करिए तो यहाँ पर सोनी गुप्ता। तो बहुत ही कमाल का खेल है, दोनों टीम के खिलाड़ी दर्शाता हुआ। कांटे का टक्कर दो दिग्गज दल के बीच यहाँ पर देखने को मिल रहा है। देखने वाली बात है अगर इस मैच में जीत इनको मिले। बहुत अच्छा मौका है, अच्छा मौका है, सेव कर जाता हुआ। हड्डी के नंबर 7 का नंबर 9 नंबर खिलाड़ी। करना बाकी। वाह, क्या खूब सुहाना अंदाज। यहाँ पर एक फ्री किक का मौका, एक बेहतरीन मौका एसआर रुमटा टीम के लिए। कमाल का शॉट, परंतु गेंद को बचाया है कॉर्नर कीपर। एसआर रुमटा टीम, खतरनाक बॉल। त्यानंतर मिळाला इथं कोशिश बघा, लिहिली करा। बॉल या सुरती एसआर रुमटा टीम। एसआर रुमटा, परिसमाप्ति, समाप्त परिस्थिति, परिसमाप्ति पेनाल्टी शूटआउट ପାଇଁ। ବାବୁଲାଲ କିକ୍ ନେଉଛନ୍ତି। Wow! It's a great save! ᱵᱷᱟᱭ ᱥᱚᱨᱟ᱾ ᱟᱨ ᱠᱤᱠ ᱛᱟᱹᱠᱤᱱ ᱥᱚᱨᱟ ᱠᱟᱱᱟ, ᱪᱮᱫ ᱵᱤᱫᱚᱞᱚᱜ ᱠᱟᱱᱟ ᱵᱚᱱ ᱧᱮᱞᱟ᱾ और इन्होंने भी हाथ जरूर लगाया था, लेकिन गेंद को रोक नहीं पाए टीम के कप्तान। शॉटिंग सक्षम होंगे, देखना बाकी है। 15 नंबर पर यहाँ पर टीम की तरफ से खिलाड़ी पूरन बिरुआ। वाह, फैंटास्टिक फिनिश, शांत दिमाग से। ᱟᱹᱰᱤ ᱵᱮᱥ ᱠᱚ ᱥᱚᱴᱤᱝ ᱠᱟᱱᱟ ᱱᱤᱛᱚᱜ ᱫᱷᱟᱹᱵᱤᱡ ᱛᱮ ᱮᱥᱟᱨ ᱨᱩᱢᱴᱟ ᱴᱤᱢ᱾ ᱜᱳᱞᱠᱤᱯᱟᱨ ᱩᱱᱟᱹᱜ ᱜᱮ ᱱᱟᱯᱟᱭ ᱵᱟᱧᱪᱟᱣ᱾ ᱧᱮᱞᱟᱵᱚᱱ ᱱᱚᱰᱮ ᱠᱟᱯᱛᱟᱱ ᱪᱮᱫ ᱪᱤᱠᱟᱹ ᱛᱟᱵᱚᱱ᱾ ᱟᱹᱰᱤ ᱜᱮ ᱱᱟᱯᱟᱭ ᱥᱚᱴ, 4 ᱱᱚᱢᱵᱚᱨ ᱠᱷᱮᱞᱳᱰ ᱠᱟ बहुत ही कमाल का शॉट लगा, जहां तक बात की जाए ᱫᱷᱟᱹᱵᱤᱡ ᱥᱮᱴᱮᱨ ᱨᱮ ᱵᱤᱠᱟᱥ ᱴᱩᱰᱩ ᱜᱳᱞᱠᱤᱯᱟᱨ ᱟᱹᱰᱤ ᱜᱮ ᱱᱟᱯᱟᱭ ᱯᱟᱨᱯᱷᱚᱨᱢᱮᱱᱥ ᱢᱮᱱᱟᱜᱼᱟ᱾ ᱴᱳᱴᱟᱞ ᱱᱚᱴᱤ पेनल्टी किक सेव करा। तो देखने वाली बात है, अब विकास क्या करते हैं और बंगाल टाइगर टीम के खिलाड़ी किस तरह शॉट देंगे। बहुत ही दमदार शॉट पर 3 नंबर के खिलाड़ी के द्वारा। ᱢᱩᱪᱟᱹᱫ ᱢᱚᱴᱟᱢᱩᱴᱤ 10 ᱠᱷᱚᱱ 15 ᱢᱤᱱᱤᱴ ᱯᱚᱨᱮ ᱡᱩᱫᱤ ᱪᱟᱨ ᱪᱟᱠᱟ ᱜᱟᱹᱰᱤ ᱠᱚ ᱯᱮ ᱚᱰᱚᱠᱟ, ᱨᱚᱡᱚᱥᱨᱤ ᱵᱟᱭ ᱵᱞᱚᱠᱚᱜᱼᱟ᱾ चलिए, पर 5 नंबर के खिलाड़ी किक लेंगे, एसआर रुमटा टीम के खिलाड़ी। आज चलिए, यहाँ पर फिर से शानदार शॉट, शानदार गोल यहाँ पर सोंगा टीम के कप्तान। बहुत ही शानदार शॉट, शानदार गोल यहाँ पर अविनाश हेम्ब्रम। ଆକାଶ ସରଦାର ପ୍ରସ୍ତୁତ। ସାମ୍ନାରେ ପରିବର୍ତ୍ତିତ ଗୋଲକିପର ଅଛନ୍ତି ବେଙ୍ଗଲ ଟାଇଗର ପକ୍ଷରୁ। ଏବଂ ଏହା ସହିତ ବିଜୟ ହାସଲ କରିଛି ଏସ୍ଆର୍ ରୁମଟା, ଚମ୍ପିୟନ 2025। और दोनों टीम मंच के करीब आएंगे, दोनों टीम मंच के करीब आएंगे, क्योंकि समय की कमी है। ऑपरेटर साहब, आप लाइट जला दें। ऑपरेटर साहब, आप लाइट जला दें। ᱱᱚᱝᱠᱟ ᱛᱟᱵᱚᱱ ᱫᱟᱲᱮᱭᱮᱱᱟ ᱠᱚ ᱮᱥᱟᱨ ᱨᱩᱝᱴᱟ ᱴᱤᱢ, ᱡᱟᱦᱟᱸ ᱥᱮ ᱯᱮᱱᱟᱞᱴᱤ ᱛᱮ ᱱᱟᱜ ᱛᱟᱵᱚᱱ᱾ ᱟᱨ ᱪᱮᱫ ᱞᱤᱧ ᱢᱮᱱᱟ, ᱢᱤᱫᱴᱟᱝ ᱱᱟᱜ ᱠᱚ ᱥᱮᱵᱷ ᱠᱮᱜᱼᱟ, ᱚᱱᱟ ᱠᱷᱟᱹᱛᱤᱨ ᱛᱮ ᱱᱟᱜ᱾ ᱠᱟᱹᱢᱤ ᱟᱵᱚᱣᱟᱜ ᱛᱮᱦᱮᱧ ᱱᱩᱠᱩ ᱠᱷᱮᱞᱳᱰᱤᱭᱟᱹ ᱧᱮᱞ ᱞᱟᱹᱜᱤᱫ ᱚᱲᱟᱜ ᱨᱮᱠᱚ ᱠᱩᱞᱤ ᱵᱚᱱᱟ, ᱥᱤᱨᱯᱟᱹ ᱢᱟ ᱯᱷᱟᱥᱴ, ᱥᱮᱠᱮᱱᱰ, ᱛᱷᱟᱨᱰ ᱜᱮᱭᱟ᱾ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱱᱟᱜ ᱛᱟᱵᱚᱱ ᱱᱚᱣᱟ ᱯᱷᱩᱴᱵᱚᱞ ᱮᱱᱮᱡ ᱛᱟᱦᱮᱸ ᱞᱮᱱᱟ ᱱᱚᱣᱟ ᱯᱟᱺᱰᱩᱯᱟᱹᱱᱤ ᱨᱮ, ᱟᱨ ᱪᱟᱢᱯᱤᱭᱟᱱ ᱟᱠᱟᱱᱟ ᱛᱟᱵᱚᱱ ᱱᱩᱠᱩ ᱮᱥᱟᱨ ᱨᱩᱝᱴᱟ ᱴᱤᱢ ᱥᱮ᱾ ᱦᱳᱭ᱾ ᱨᱚᱜᱷᱩ ᱢᱟᱹᱡᱷᱤ ᱜᱚᱢᱠᱮ ᱛᱟᱹᱠᱤᱱ ᱱᱚᱰᱮ ᱠᱤᱱ ᱦᱤᱡᱩᱜᱼᱟ᱾ ᱜᱟᱯᱟᱞᱢᱟᱨᱟᱣ ᱧᱚᱜᱚᱜᱼᱟ ᱵᱚ ᱥᱮ᱾ ᱱᱩᱠᱤᱱ ᱚᱛᱤᱛᱷᱤ ᱦᱤᱥᱟᱹᱵ ᱛᱮ ᱪᱮᱫ ᱞᱮᱠᱟ ᱱᱚᱣᱟ ᱨᱮᱱᱟᱜ ᱠᱚ ᱥᱟᱯᱲᱟᱣ ᱥᱟᱯᱲᱟᱣ ᱟᱠᱟᱫᱼᱟ ᱟᱨ ᱪᱟᱢᱯᱤᱭᱟᱱ ᱠᱚ ᱪᱮᱫ ᱞᱮᱠᱟ ᱨᱟᱹᱥᱠᱟᱹ ᱠᱚ ᱵᱩᱡᱷᱟᱹᱣ ᱠᱮᱜᱼᱟ? ᱯᱳᱭᱞᱳ ᱨᱮᱫᱚ ᱡᱚᱦᱟᱨ ᱜᱮ᱾ ᱦᱳᱭ, ᱡᱚᱦᱟᱨ ᱜᱮ᱾ ᱟᱨ ᱪᱮᱫ ᱞᱮᱠᱟ ᱱᱚᱣᱟ ᱪᱟᱢᱯᱤᱭᱟᱱ ᱠᱟᱛᱮ ᱪᱮᱫ ᱞᱮᱠᱟ ᱵᱩᱡᱷᱟᱹᱜ ᱠᱟᱱᱟ? ᱠᱟᱡᱤ ᱵᱤᱱ ᱟᱹᱵᱤᱱᱟᱜ ᱛᱮᱜᱮ᱾ ᱯᱩᱨᱟᱹ ᱦᱟᱥᱟ ᱜᱮᱧ ᱵᱩᱡᱷᱟᱹᱣᱟ ᱟᱞᱮ ᱫᱚ ᱱᱟᱜ᱾ ᱤᱥᱚᱨ ᱦᱟᱥᱟ ᱜᱮ? ᱦᱮᱸ, ᱤᱥᱚᱨ ᱦᱟᱥᱟ ᱜᱮ᱾ ᱟᱪᱪᱷᱟ, ᱟᱨ ᱪᱮᱫ ᱞᱮᱠᱟ ᱥᱟᱡᱟᱣ ᱥᱟᱯᱲᱟᱣ ᱠᱚ ᱪᱮᱫ ᱞᱮᱠᱟ ᱛᱟᱦᱮᱸ ᱞᱮᱱᱟ? ᱟᱯᱮᱭᱟᱜ ᱴᱤᱢ ᱵᱟᱠᱷᱨᱟ ᱛᱮ ᱪᱮᱫ ᱞᱮᱠᱟ ᱯᱮ ᱠᱩᱨᱩᱢᱩᱴᱩ, ᱪᱮᱫ ᱞᱮᱠᱟ ᱯᱮ ᱛᱮᱭᱟᱨ ᱞᱮᱫᱟ ᱛᱟᱦᱮᱸᱫ? ᱴᱷᱤᱠ ᱜᱮᱞᱮ ᱡᱚᱛᱚ ᱟᱞᱮᱭᱟᱜ ᱡᱚᱛᱚ ᱠᱷᱤᱞᱟᱲᱤ ᱠᱚ ᱥᱚᱵᱮ ᱞᱮ ᱢᱮᱦᱱᱚᱛ ᱠᱮᱜᱼᱟ᱾ ᱛᱚ ᱤᱱᱟᱹ ᱤᱭᱟᱹ ᱠᱟᱱᱟᱞᱮ, ᱫᱟᱹᱭᱤᱱᱟᱞᱮ᱾ ᱛᱚ ᱯᱤᱪᱷᱞᱮ ᱥᱟᱞ ᱦᱚᱸ ᱦᱤᱡᱩᱜ ᱞᱮᱱᱟᱞᱮ᱾ ᱯᱤᱪᱷᱞᱮ ᱥᱟᱞ ᱦᱚᱸ ᱪᱟᱢᱯᱤᱭᱟᱱ ᱞᱮ ᱵᱟᱭ ᱞᱮᱱᱟ᱾ ᱟᱪᱪᱷᱟ, ᱯᱤᱪᱷᱞᱮ ᱥᱟᱞ ᱪᱟᱢᱯᱤᱭᱟᱱ ᱯᱮ ᱛᱟᱦᱮᱸ ᱠᱟᱱᱟ? ᱯᱤᱪᱷᱞᱮ ᱥᱟᱞ ᱦᱚᱸ ᱪᱟᱢᱯᱤᱭᱟᱱ ᱵᱟᱭ ᱞᱮᱱᱟᱞᱮ᱾ ᱱᱮᱸᱰᱮ ᱜᱮ ᱪᱮ? ᱦᱮᱸ, ᱱᱮᱸᱰᱮ ᱜᱮ᱾ ᱟᱪᱪᱷᱟ᱾ ᱯᱟᱺᱰᱩᱯᱟᱹᱱᱤ ᱨᱮ᱾ ᱟᱪᱪᱷᱟ, ᱛᱚ ᱪᱮᱫ ᱞᱮᱠᱟ ᱨᱮ ᱦᱟᱥᱟ ᱟᱫᱚᱜ ᱛᱟᱦᱮᱱᱟ? ᱴᱷᱤᱠ ᱜᱮ, ᱴᱷᱤᱠ ᱜᱮᱞᱤᱧ ᱟᱫᱟᱭ ᱛᱟᱦᱮᱱᱟ᱾ ᱴᱷᱤᱠ ᱜᱮ᱾ ᱦᱮᱸ᱾ ᱛᱚ ᱚᱠᱚᱭ ᱨᱮᱱ ᱯᱞᱮᱭᱟᱨ ᱠᱚ ᱢᱮᱱᱟᱜ ᱠᱚᱣᱟ ᱟᱯᱮᱭᱟᱜ ᱴᱤᱢ ᱨᱮᱫᱚ? ᱡᱮᱛᱮ ᱥᱟᱨᱟᱭᱠᱮᱞᱟ ᱪᱷᱮᱛᱨᱚ ᱨᱮᱱ ᱠᱚᱜᱮᱞᱮ ᱡᱮᱛᱮ᱾ ᱟᱪᱪᱷᱟ᱾ ᱤᱭᱟᱹ᱾ ᱢᱟᱱᱮ ᱡᱷᱟᱲᱠᱷᱚᱸᱰ᱾ ᱥᱚᱵᱮᱱ ᱦᱚᱲ ᱠᱚᱜᱮ? ᱦᱳᱭ, ᱦᱚᱲ ᱠᱚᱜᱮ ᱟᱨ ᱤᱭᱟᱹ, ᱟᱨ ᱥᱟᱱᱛᱟᱲ ᱠᱚ ᱠᱟᱹᱴᱤᱡ ᱢᱮᱱᱟᱜ ᱠᱚᱣᱟ᱾ तो यहाँ पर बारी आई है। ᱟᱨ ᱱᱚᱣᱟ ᱫᱚ ᱢᱤᱠᱥᱤᱝ ᱢᱮᱱᱟᱜ ᱠᱚᱣᱟ᱾ ᱟᱪᱪᱷᱟ, ᱢᱤᱠᱥᱤᱝ ᱜᱮ᱾ ᱦᱮᱸ᱾ उन खिलाड़ियों को बुलाने के लिए ᱱᱚᱣᱟ ᱯᱚᱨᱮ ᱫᱚ सबसे पहले हम देना चाहेंगे इंडिविजुअल अट्रैक्टिव प्राइज। ᱪᱟᱱᱰᱤᱞ ᱯᱟ ᱜᱮ 1 ᱛᱟᱹᱨᱤᱠᱷ ᱞᱮ ᱥᱮᱱᱚᱜᱼᱟ᱾ ᱪᱟᱱᱰᱤᱞ ᱯᱟ? और व्यक्तिगत ᱢᱟᱱᱮ ᱱᱮᱛᱟᱨ ᱦᱟᱡᱟᱨ ᱴᱩᱨᱱᱟᱢᱮᱱᱴ ᱪᱮᱫ ᱞᱮᱠᱟ ᱴᱟᱠᱟ? ᱞᱟᱠᱷ ᱴᱟᱠᱟ ᱜᱮ᱾ मैं बुलाना चाहूंगा बेस्ट गोलकीपर ऑफ the tournament. ᱛᱚ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱱᱟᱜ ᱟᱹᱞᱤᱧ ᱯᱟᱦᱴᱟ ᱥᱮᱫ ᱠᱷᱚᱱ, ᱦᱮᱸ ᱥᱮ? ᱟᱨ ᱱᱚᱝᱠᱟ ᱜᱮ ᱠᱩᱨᱩᱢᱩᱴᱩ ᱪᱷᱩᱴᱟᱹᱣ ᱠᱚᱜ ᱯᱮ ᱛᱟᱵᱚᱱ᱾ ᱟᱨ ᱱᱚᱝᱠᱟ ᱜᱮ ᱢᱟᱲᱟᱝ ᱥᱮᱫ ᱱᱚᱝᱠᱟ ᱜᱮ ᱞᱟᱦᱟᱜ ᱯᱮ᱾ ᱴᱷᱤᱠ ᱜᱮ᱾ ᱱᱚᱝᱠᱟ ᱜᱮ ᱱᱟᱯᱟᱭ ᱱᱟᱯᱟᱭ ᱮᱱᱮᱡ ᱯᱮ, ᱱᱟᱯᱟᱭ ᱱᱟᱯᱟᱭ ᱢᱟᱱᱮ ᱟᱯᱮᱭᱟᱜ ᱯᱟᱨᱯᱷᱚᱨᱢᱮᱱᱥ ᱫᱮᱠᱷᱟᱣ ᱯᱮ, ᱱᱚᱣᱟ ᱜᱮ ᱪᱟᱢᱯᱤᱭᱟᱱᱚᱜ ᱯᱮ᱾ 1500 ᱴᱟᱠᱟ ᱴᱩᱨᱱᱟᱢᱮᱱᱴ ᱨᱮᱱᱟᱜ ᱯᱮ ᱯᱟᱨᱴᱤᱥᱤᱯᱮᱴ ᱟᱠᱟᱫ, ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱨᱮ ᱱᱚᱝᱠᱟ ᱜᱮ ᱮᱢ ᱯᱮ, ᱱᱟᱯᱟᱭ ᱱᱟᱯᱟᱭ ᱮᱱᱮᱡ ᱯᱮ ᱟᱨ ᱪᱟᱢᱯᱤᱭᱟᱱᱚᱜ ᱯᱮ᱾ ᱴᱷᱤᱠ ᱜᱮᱭᱟ, ᱢᱟ ᱡᱚᱦᱟᱨ ᱜᱮ᱾ ᱴᱷᱤᱠ ᱜᱮ, ᱡᱚᱦᱟᱨ ᱜᱮ᱾ ᱟᱨ ᱱᱤᱛᱚᱜ ᱛᱟᱵᱚ ᱱᱚᱣᱟ ᱥᱟᱭᱠᱮᱞ ᱱᱤᱛᱚᱜ ᱱᱟᱜ ᱠᱚ ᱛᱩᱞ ᱤᱫᱤᱭᱮᱫᱼᱟ᱾ ᱱᱚᱣᱟ ᱫᱚ ᱵᱮᱥᱴ ᱜᱳᱞᱠᱤᱯᱟᱨ ᱱᱟᱜ ᱛᱟᱵᱚ ᱱᱩᱠᱤᱱ ᱱᱟᱜ ᱠᱤᱱ ᱧᱟᱢ ᱟᱠᱟᱫᱼᱟ᱾ ᱱᱩᱠᱤᱱ ᱡᱟᱦᱟᱸ ᱥᱮ ᱱᱚᱣᱟ ᱥᱟᱭᱠᱮᱞ ᱱᱟᱜ ᱠᱚ ᱮᱢ ᱪᱟᱞ ᱟᱹᱠᱤᱱ ᱠᱟᱱᱟ᱾ ᱱᱩᱠᱤᱱ ᱫᱚ ᱱᱟᱜ ᱠᱤᱱ ᱦᱩᱭᱩᱜ ᱠᱟᱱᱟ ᱡᱟᱦᱟᱸ ᱥᱮ SR ᱨᱩᱢᱴᱟ ᱴᱤᱢ᱾ ᱛᱚ ᱱᱚᱣᱟ ᱥᱟᱭᱠᱮᱞ ᱱᱟᱜ ᱠᱚ ᱮᱢ ᱪᱟᱞ ᱟᱹᱠᱤᱱ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ ᱥᱟᱭᱠᱮᱞ ᱯᱨᱟᱭᱤᱡᱽ SR ᱨᱩᱢᱴᱟ team. Best goalkeeper. Goalkeeper of the tournament. एक बड़ी अनुभव है आपके लिए, अनोखा तोहफा है। परंतु मैन ऑफ the, sorry, best goalkeeper का अवार्ड ये पहली बार है या फिर पहले भी आपने पा चुका है? ये पहली बार है। चलिए, तो ᱱᱩᱠᱤᱱ ᱞᱟᱹᱜᱤᱫ ᱛᱮ᱾ ᱛᱚ ᱵᱤᱠᱟᱥ ᱴᱩᱰᱩ ᱜᱚᱢᱠᱮ, ᱟᱵᱤᱱ ᱴᱷᱮᱱ ᱠᱩᱠᱞᱤ ᱛᱟᱦᱮᱱᱟ, SR ᱨᱩᱢᱴᱟ ᱯᱟᱥᱴᱟ ᱠᱷᱚᱱ ᱵᱤᱱ ᱦᱮᱡ ᱠᱟᱱᱟ, ᱢᱮᱱᱠᱷᱟᱱ ᱟᱵᱤᱱᱟᱜ ᱡᱟᱱᱟᱢ ᱟᱹᱛᱩ ᱫᱚ ᱚᱠᱟ ᱠᱟᱱᱟ? ᱠᱟᱥᱤᱫᱟᱦᱟ ᱠᱷᱚᱱᱟᱜ ᱠᱤᱱ ᱵᱤᱞᱚᱝ ᱜᱮᱭᱟ᱾ ᱱᱟᱯᱟᱭ ᱜᱮ ᱞᱤᱧ ᱥᱚᱫᱚᱨ ᱮᱫᱟ᱾ ᱢᱮᱱᱠᱷᱟᱱ ᱪᱟᱸᱫᱚ ᱵᱚᱸᱜᱟ ᱴᱷᱮᱱ ᱱᱮᱦᱚᱨ ᱛᱟᱦᱮᱱ ᱠᱟᱱᱟ, ᱟᱵᱤᱱᱟᱜ ᱛᱟᱲᱟᱢ ᱰᱟᱦᱟᱨ ᱨᱮ ᱱᱚᱝᱠᱟ ᱜᱮ ᱵᱟᱦᱟ ᱜᱮ ᱧᱮᱞ ᱠᱚᱜ ᱟᱨ ᱱᱚᱝᱠᱟ ᱜᱮ ᱱᱟᱯᱟᱭ ᱮᱱᱮᱡ ᱵᱤᱱ ᱟᱨ ᱵᱮᱥᱴ ᱜᱳᱞᱠᱤᱯᱟᱨ ᱮᱣᱟᱨᱰ ᱱᱚᱝᱠᱟ ᱜᱮ ᱧᱟᱢ ᱟᱠᱟᱫ ᱵᱤᱱ᱾ Thank you. Thank you and congratulations. अब बारी आई है मैन ऑफ the series के लिए। The most valuable player of the ᱞᱟᱜᱟᱛᱮ ᱥᱮᱱᱚᱜ ᱵᱤᱱ᱾ ᱳᱭ, ᱞᱟᱜᱟᱛᱮ ᱜᱮ᱾ Man of the series. Anil Purti ᱡᱤ᱾ ᱚᱱᱤᱞ ᱯᱩᱨᱛᱤ ᱡᱤ᱾ ᱡᱟᱦᱟᱸ ᱱᱤᱛᱚᱜ ᱠᱤᱱ ᱦᱤᱡᱩᱜ ᱠᱟᱱᱟ ᱛᱟᱵᱚᱱ ᱱᱩᱠᱤᱱ ᱯᱞᱮᱭᱟᱨ, ᱱᱩᱠᱤᱱ ᱫᱚ ᱢᱮᱱ ᱚᱯᱷ the series ᱨᱮᱱᱟᱜ ᱠᱚ ᱵᱟᱪᱷᱚᱱ ᱟᱠᱟᱫ ᱠᱤᱱᱟ ᱛᱟᱵᱚᱱ, ᱟᱨ ᱵᱟᱝ ᱱᱟᱜ ᱢᱮᱱ ᱚᱯᱷ the series ᱨᱮᱱᱟᱜ ᱠᱚ ᱮᱢᱟ ᱠᱤᱱᱟ᱾ ᱴᱩᱨᱱᱟᱢᱮᱱᱴ ᱨᱮ ᱡᱚᱛᱚ ᱠᱷᱚᱱᱟᱜ ᱪᱚᱨᱚᱠ ᱠᱷᱮᱞ ᱞᱟᱹᱜᱤᱫ ᱛᱮ ᱵᱚᱱ ᱮᱢᱟ ᱠᱤᱱ ᱠᱟᱱᱟ᱾ ᱡᱮᱦᱮᱛᱩ ᱢᱮᱱ ᱚᱯᱷ the series ᱨᱮᱭᱟᱜ ᱮᱣᱟᱨᱰ ᱱᱚᱜᱼᱚ ᱱᱟ ᱥᱟᱭᱠᱮᱞ ᱦᱟᱸᱜ ᱠᱚ ᱮᱢ ᱪᱟᱞ ᱟᱹᱠᱤᱱᱟ ᱛᱟᱵᱚᱱ᱾ ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚ ᱱᱚᱣᱟ cycle man of the series. ᱱᱤᱛᱚᱜ ᱟᱢ ᱦᱚᱸ ᱞᱟᱜᱟᱣ ᱮᱱᱟ᱾ ᱟᱨ ᱱᱤᱭᱟᱹ ᱯᱷᱟᱥᱴ ᱯᱨᱟᱭᱤᱡᱽ ᱨᱮ ᱮᱢ ᱧᱟᱢ ᱟᱠᱟᱱᱟ᱾ ᱟᱨ ᱠᱚᱞᱤᱧ ᱧᱟᱢ ᱟᱠᱟᱫ ᱜᱮᱭᱟ᱾ जो इन्होंने कहा कि ट्रेजेडी को बहुत बार मैन ऑफ the series का अवार्ड मिल चुकी है। हालांकि पंडुपानी के दूसरा टूर्नामेंट में मैन ऑफ the series का अवार्ड पाने के बाद आपके मन में, आपके हृदय में, आपके दिल में खुशी का लहर कैसी लग रही है? दोस्तों, सबसे पहले मैं पंडुपानी कमेटी को धन्यवाद देना चाहूँगा। दोस्तों, ऐसे मेरा नाम प्रणव होता है और मैं मंगल प्रखंड के अंतर्गत एक छोटा सा गाँव दोकट्टा से बिलोंग करता हूँ। बहुत बहुत धन्यवाद। चलिए, congratulations। आप ऐसे ही खेलते रहें और हमेशा ऐसा ही आपका खेल को आगे को लेके चलें। Congratulations। Thank you। ᱛᱚ ᱱᱤᱛᱚᱜ ᱯᱩᱨᱟᱹ ᱥᱤᱨᱯᱟᱹ ᱞᱟᱹᱜᱤᱫ ᱛᱮ ᱥᱟᱹᱜᱩᱱ ᱫᱟᱨᱟᱢ ᱠᱟᱱᱟᱞᱤᱧ ᱜᱳᱞᱢᱟᱞ ᱮᱥ ᱴᱤᱢ ᱠᱮᱯᱴᱮᱱ, ᱜᱳᱞᱢᱟᱞ ᱮᱥ ᱴᱤᱢ ᱠᱮᱯᱴᱮᱱ ᱵᱤᱱ ᱦᱤᱡᱩᱜᱼᱟ᱾ ᱞᱟᱜᱟᱭ ᱵᱤᱱ ᱱᱟ ᱫᱚ᱾ ᱟᱨ ᱱᱚᱣᱟ ᱥᱤᱨᱯᱟᱹ ᱪᱟᱞ ᱞᱟᱹᱜᱤᱫ ᱵᱤᱱ ᱦᱤᱡᱩᱜᱼᱟ ᱢᱟᱱᱚᱛᱟᱱ ᱴᱤᱠᱨᱟᱢ ᱦᱟᱸᱥᱫᱟ ᱜᱚᱢᱠᱮ ᱟᱨ ᱞᱟᱞᱠᱩ ᱥᱩᱸᱰᱤ ᱜᱚᱢᱠᱮ᱾ ᱟᱹᱠᱤᱱᱟᱜ ᱥᱟᱹᱜᱩᱱ ᱛᱤ ᱛᱮ ᱱᱚᱣᱟ ᱥᱤᱨᱯᱟᱹ ᱫᱚ ᱵᱚᱱ ᱪᱟᱞ ᱦᱚᱪᱚᱭᱮᱫᱼᱟ᱾ ᱜᱳᱞᱢᱟᱞ ᱮᱯᱷᱥᱤ᱾ ᱜᱳᱞᱢᱟᱞ ᱮᱯᱷᱥᱤ᱾ ᱜᱳᱞᱢᱟᱞ ᱮᱯᱷᱥᱤ ᱴᱤᱢ ᱨᱤᱱ ᱠᱮᱯᱴᱮᱱ ᱠᱟᱱᱟ ᱠᱤᱱ, ᱢᱟ ᱟᱹᱠᱤᱱ ᱵᱚᱱ ᱥᱟᱯᱲᱟᱣ ᱟᱹᱠᱤᱱᱟ᱾ ᱱᱤᱛᱚᱜ ᱡᱟᱦᱟᱸ ᱪᱮ ᱱᱚᱣᱟ ᱫᱚ ᱱᱟᱜ ᱛᱟᱵᱚᱱ ᱯᱷᱳᱨᱛᱷ ᱯᱨᱟᱭᱤᱡᱽ ᱠᱟᱱᱟ, ᱯᱩᱱᱟᱜ ᱯᱨᱟᱭᱤᱡᱽ ᱠᱟᱱᱟ ᱛᱟᱵᱚᱱ, 15,000 ᱴᱟᱠᱟ ᱱᱟᱜ ᱠᱚ ᱮᱢ ᱪᱟᱞᱟᱫ ᱠᱤᱱᱟ᱾ ᱡᱟᱦᱟᱸ ᱪᱮ ᱴᱤᱢ ᱫᱚ ᱱᱟᱜ ᱛᱟᱵᱚᱱ ᱜᱳᱞᱢᱟᱞ ᱮᱯᱷᱥᱤ᱾ ᱱᱚᱣᱟ ᱫᱚ ᱱᱟᱜ ᱛᱟᱵᱚᱱ ᱡᱟᱦᱟᱸ ᱪᱮ ᱵᱟᱹᱵᱩ ᱥᱴᱟᱨ ᱟᱨ ᱴᱤᱢ ᱠᱟᱱᱟ ᱛᱟᱵᱚᱱ ᱵᱟᱹᱵᱩ ᱥᱴᱟᱨ ᱮᱯᱷᱥᱤ᱾ ᱱᱚᱣᱟ ᱫᱚ ᱱᱟᱜ ᱛᱷᱟᱨᱰ᱾ ᱱᱚᱣᱟ ᱫᱚ ᱱᱟᱜ 20,000 ᱯᱨᱟᱭᱤᱡᱽ ᱱᱟᱜ ᱠᱚ ᱮᱢᱟ ᱠᱚ ᱠᱟᱱᱟ ᱛᱟᱵᱚᱱ᱾ ᱠᱟᱱ ᱜᱮᱭᱟ᱾ ᱱᱤᱛᱚᱜ ᱛᱟᱵᱚᱱ ᱡᱟᱦᱟᱸ ᱥᱮ ᱱᱚᱣᱟ ᱫᱚ ᱱᱟᱜ ᱫᱚᱥᱟᱨ ᱥᱤᱨᱯᱟᱹ ᱠᱟᱱᱟ ᱛᱟᱵᱚᱱ, ᱡᱟᱦᱟᱸ ᱥᱮ ᱵᱮᱝᱜᱚᱞ ᱴᱟᱭᱜᱟᱨ ᱴᱤᱢ ᱠᱟᱱᱟ ᱠᱤᱱ ᱛᱟᱵᱚᱱ᱾ ᱡᱟᱦᱟᱸ ᱪᱮ 35,000 ᱴᱟᱠᱟ ᱱᱟᱜ ᱠᱚ ᱮᱢ ᱪᱟᱞ ᱟᱹᱠᱤᱱ ᱠᱟᱱᱟ ᱛᱟᱵᱚᱱ, 35,000 ᱴᱟᱠᱟ ᱱᱟᱜ ᱠᱚ ᱮᱢ ᱪᱟᱞ ᱟᱹᱠᱤᱱ ᱠᱟᱱᱟ ᱛᱟᱵᱚᱱ᱾ ᱱᱚᱣᱟ ᱫᱚ ᱱᱟᱜ ᱥᱮᱠᱮᱱᱰ ᱯᱨᱟᱭᱤᱡᱽ᱾ और इस पुरस्कार को प्रदान करने के लिए हमारे बीच में आएंगे आदरणीय प्रशांत जोजला सर, आईआईसी सीलिंग थाना, और आदरणीय राकेश मुंडी जी, वाइस प्रेसिडेंट हमारे स्पोर्ट्स कमेटी, आदरणीय साहब जी, प्रेसिडेंट स्पोर्ट्स कमेटी। आपकी नौकरी करके इसे सम्मानित करेंगे। ᱱᱤᱛᱚᱜ ᱛᱟᱵᱚᱱ ᱡᱟᱦᱟᱸ ᱪᱮ ᱪᱟᱢᱯᱤᱭᱚᱱ ᱴᱤᱢ ᱱᱟᱦᱟᱜ ᱛᱟᱵᱚᱱ, ᱡᱟᱦᱟᱸ ᱪᱮ ᱮᱥ ᱟᱨ ᱨᱩᱢᱴᱟ ᱱᱟᱦᱟᱜ 50,000 ᱴᱟᱠᱟ ᱱᱟᱦᱟᱜ ᱛᱟᱵᱚᱱ, ᱡᱟᱦᱟᱸ ᱪᱮ ᱮᱥ ᱟᱨ ᱨᱩᱢᱴᱟ ᱴᱤᱢ ᱱᱟᱦᱟᱜ ᱠᱚ ᱮᱢ ᱪᱟᱞᱟᱫ ᱠᱤᱱᱟ᱾ ᱟᱨ ᱱᱚᱣᱟ ᱫᱚ ᱱᱟᱦᱟᱜ ᱟᱹᱠᱤᱱᱟᱜ ᱥᱚᱢᱢᱚᱛᱤ ᱛᱮᱠᱤᱱ ᱪᱟᱞᱟᱜᱼᱟ, ᱢᱟᱱᱚᱛᱟᱱ ᱯᱨᱚᱥᱟᱱᱛᱚ ᱡᱮᱞᱟ ᱥᱟᱨ᱾ ᱱᱚᱜᱼᱚ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟᱹᱧ, ᱡᱟᱦᱟᱸ ᱚᱱᱟ ᱛᱟᱵᱚᱱ ᱯᱟᱺᱰᱩᱯᱟᱹᱱᱤ ᱯᱷᱩᱴᱵᱚᱞ ᱴᱩᱨᱱᱟᱢᱮᱱᱴ ᱢᱩᱪᱟᱹᱫ ᱫᱤᱱ ᱢᱮᱱᱟᱜ ᱛᱟᱵᱚᱱ ᱛᱮᱦᱮᱧ 30 ᱛᱟᱹᱨᱤᱠᱷ ᱢᱩᱪᱟᱹᱫ ᱫᱤᱱ ᱟᱹᱰᱤ ᱱᱟᱯᱟᱭ ᱜᱮ ᱱᱟᱦᱟᱜ, ᱟᱹᱰᱤ ᱵᱮᱥ ᱜᱮ ᱱᱟᱦᱟᱜ ᱛᱟᱵᱚᱱ ᱦᱩᱭ ᱥᱟᱹᱛ ᱮᱱᱟ, ᱡᱟᱦᱟᱸ ᱪᱮ ᱪᱟᱢᱯᱤᱭᱚᱱ ᱮᱱᱟᱭ ᱛᱟᱵᱚᱱ ᱮᱥ ᱟᱨ ᱨᱩᱢᱴᱟ ᱴᱤᱢ ᱟᱨ ᱨᱟᱱᱟᱨᱥ ᱟᱯ ᱮᱱᱟᱭ ᱛᱟᱵᱚᱱ ᱡᱟᱦᱟᱸ ᱪᱮ ᱵᱮᱝᱜᱚᱞ ᱴᱟᱭᱜᱟᱨ᱾ ᱛᱚ ᱯᱨᱟᱭᱤᱡᱽ ᱫᱚ ᱱᱟᱦᱟᱜ ᱛᱟᱦᱮᱸ ᱠᱟᱱᱟ, ᱮᱛᱚᱦᱚᱵ ᱯᱨᱟᱭᱤᱡᱽ ᱫᱚ ᱱᱟᱦᱟᱜ 25,000 ᱴᱟᱠᱟ, ᱫᱚᱥᱟᱨ ᱯᱨᱟᱭᱤᱡᱽ ᱫᱚ 35,000 ᱴᱟᱠᱟ, ᱛᱮᱥᱟᱨ ᱯᱨᱟᱭᱤᱡᱽ ᱫᱚ 20,000 ᱴᱟᱠᱟ ᱟᱨ ᱯᱩᱱᱟᱜ ᱯᱨᱟᱭᱤᱡᱽ ᱫᱚ ᱱᱟᱦᱟᱜ ᱛᱟᱵᱚᱱ 15,000 ᱴᱟᱠᱟ᱾ ᱡᱟᱦᱟᱸ ᱛᱟᱵᱚᱱ ᱢᱮᱪ ᱛᱟᱦᱮᱸ ᱞᱮᱱᱟ ᱯᱷᱟᱭᱱᱟᱞ ᱢᱮᱪ, ᱱᱚᱣᱟ ᱫᱚ ᱱᱟᱦᱟᱜ ᱡᱟᱦᱟᱸ ᱪᱮ ᱮᱥ ᱟᱨ ᱨᱩᱢᱴᱟ ᱟᱨ ᱵᱮᱝᱜᱚᱞ ᱴᱟᱭᱜᱟᱨ ᱵᱷᱤᱛᱤᱨ ᱨᱮᱱᱟᱜ ᱛᱟᱵᱚᱱ ᱛᱟᱦᱮᱸ ᱞᱮᱱᱟ ᱱᱚᱣᱟ ᱯᱷᱩᱴᱵᱚᱞ ᱢᱮᱪ ᱫᱚ ᱱᱟᱦᱟᱜ, ᱯᱷᱟᱭᱱᱟᱞ ᱢᱮᱪ ᱫᱚ ᱵᱮᱝᱜᱚᱞ ᱴᱟᱭᱜᱟᱨ ᱟᱨ ᱮᱥ ᱟᱨ ᱨᱩᱢᱴᱟ ᱵᱷᱤᱛᱤᱨ ᱨᱮᱱᱟᱜ ᱛᱟᱵᱚᱱ ᱟᱹᱰᱤ ᱛᱟᱲᱟᱛᱟᱲᱤ ᱜᱮ ᱱᱟᱦᱟᱜ ᱮᱱᱮᱡ ᱠᱚᱫᱚ ᱦᱩᱭ ᱥᱟᱹᱛ ᱮᱱᱟ ᱛᱟᱵᱚᱱ᱾ ᱛᱚ ᱜᱳᱞ ᱜᱳᱯᱚᱞ ᱠᱚᱫᱚ ᱱᱟᱦᱟᱜ ᱛᱟᱵᱚᱱ ᱵᱟᱝ ᱦᱩᱭ ᱥᱟᱹᱛ ᱞᱮᱱᱟ᱾ ᱛᱚ ᱡᱟᱦᱟᱸ ᱪᱮ ᱯᱮᱱᱟᱞᱴᱤ ᱨᱮᱜᱮ ᱱᱟᱦᱟᱜ ᱛᱟᱵᱚᱱ ᱡᱟᱦᱟᱸ ᱪᱮ ᱮᱥ ᱟᱨ ᱨᱩᱢᱴᱟ ᱱᱟᱦᱟᱜ ᱢᱤᱫᱴᱟᱝ ᱱᱟᱦᱟᱜ ᱮ ᱥᱮᱵᱷ ᱠᱮᱜᱼᱟ, ᱟᱨ ᱵᱟᱝ ᱱᱟᱦᱟᱜ ᱛᱟᱵᱚᱱ ᱡᱟᱦᱟᱸ ᱪᱮ ᱵᱮᱝᱜᱚᱞ ᱴᱟᱭᱜᱟᱨ ᱱᱟᱦᱟᱜ ᱛᱟᱵᱚᱱ ᱢᱤᱫᱴᱟᱝ ᱮ ᱥᱟᱵ ᱦᱚᱪᱚ ᱠᱮᱜᱼᱟ ᱛᱟᱵᱚᱱ, ᱵᱟᱝ ᱱᱟᱦᱟᱜ ᱮ ᱜᱳᱞ ᱫᱟᱲᱮᱭᱟᱫᱟ᱾ ᱛᱚ ᱱᱚᱜᱼᱚ ᱱᱚᱝᱠᱟ ᱛᱟᱵᱚᱱ ᱵᱷᱤᱲ ᱠᱚᱫᱚ ᱛᱟᱦᱮᱸ ᱞᱮᱱᱟ ᱛᱮᱦᱮᱧ ᱞᱮᱠᱟᱱ ᱫᱤᱱ ᱨᱮ, ᱟᱹᱰᱤ ᱥᱚᱠᱛᱚ ᱜᱮ ᱱᱟᱦᱟᱜ ᱠᱚ ᱥᱮᱴᱮᱨ ᱞᱮᱱᱟ᱾ ᱧᱮᱧᱮᱞ ᱵᱟᱠᱷᱨᱟ ᱫᱚ ᱟᱹᱰᱤ ᱱᱟᱯᱟᱭ ᱜᱮ ᱵᱩᱡᱷᱟᱹᱣ ᱮᱱᱟ ᱛᱟᱵᱚᱱ, ᱡᱟᱦᱳ ᱡᱟᱦᱟᱸ ᱛᱟᱵᱚᱱ ᱱᱚᱣᱟ ᱯᱷᱩᱴᱵᱚᱞ ᱮᱱᱮᱡ ᱚᱨᱜᱟᱱᱟᱭᱤᱡᱽ ᱞᱮᱫᱟ ᱠᱚ ᱡᱮᱰᱤᱡᱮ ᱠᱞᱟᱵᱽ ᱯᱟᱺᱰᱩᱯᱟᱹᱱᱤ ᱨᱮᱱ ᱠᱚᱢᱤᱴᱤ ᱠᱚᱲᱟ ᱠᱚ, ᱱᱚᱜᱼᱚ ᱱᱚᱝᱠᱟ ᱛᱟᱵᱚᱱ ᱡᱟᱣ ᱥᱮᱨᱢᱟ ᱞᱮᱠᱟ ᱜᱮ ᱱᱮᱥ ᱦᱚᱸ ᱱᱟᱦᱟᱜ ᱛᱟᱵᱚᱱ ᱟᱹᱰᱤ ᱱᱟᱯᱟᱭ ᱟᱹᱰᱤ ᱵᱮᱥ ᱜᱮ ᱱᱟᱦᱟᱜ ᱛᱟᱵᱚᱱ ᱦᱩᱭ ᱥᱟᱹᱛ ᱮᱱᱟ᱾ ᱛᱚ ᱴᱷᱤᱠ ᱜᱮᱭᱟ, ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱱᱚᱝᱠᱟ ᱜᱮ ᱟᱨᱦᱚᱸ ᱟᱨ ᱢᱤᱫ ᱡᱟᱭᱜᱟ ᱨᱮᱱᱟᱜ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱜ ᱜᱮ ᱱᱟᱦᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾ ᱴᱨᱮᱰᱤᱥᱚᱱᱟᱞ ᱰᱨᱮᱥ ᱯᱟᱨᱢᱳᱥᱚᱱ ᱠᱚ ᱪᱟᱞᱟᱜ ᱠᱟᱱᱟ, ᱴᱨᱮᱰᱤᱥᱚᱱᱟᱞ ᱞᱩᱜᱽᱲᱤ ᱠᱚ ᱟᱹᱜᱩ ᱦᱩᱭᱩᱜ ᱠᱟᱱᱟ᱾ ᱫᱚᱠᱟᱱ ᱠᱚᱫᱚ ᱵᱟᱹᱱᱩᱜᱼᱟ, ᱮᱱᱛᱮ ᱨᱮᱦᱚᱸ ᱡᱩᱫᱤ ᱡᱟᱦᱟᱸ ᱚᱱᱞᱟᱭᱤᱱ ᱠᱚ ᱫᱚᱨᱠᱟᱨᱚᱜ ᱠᱟᱱᱟ, ᱟᱵᱚ ᱴᱨᱮᱰᱤᱥᱚᱱᱟᱞ ᱰᱨᱮᱥ ᱡᱟᱦᱟᱸ ᱞᱩᱜᱽᱲᱤ ᱢᱮᱱᱟᱜᱼᱟ, ᱩᱱᱠᱩ ᱞᱮ ᱮᱢᱟ ᱠᱚ ᱠᱟᱱᱟ᱾ ᱟᱪᱪᱷᱟ, ᱟᱪᱪᱷᱟ, ᱟᱵᱚ ᱴᱨᱮᱰᱤᱥᱚᱱᱟᱞ ᱡᱟᱦᱟᱸ ᱛᱤᱱᱟᱹᱜ ᱞᱩᱜᱽᱲᱤ ᱢᱮᱱᱟᱜᱼᱟ, ᱡᱚᱛᱚ ᱞᱮᱠᱟᱱᱟᱜ ᱜᱮ ᱟᱹᱵᱤᱱ ᱵᱤᱱ ᱥᱟᱯᱞᱟᱭᱟ? ᱢᱟᱱᱮ ᱢᱚᱴᱟᱢᱩᱴᱤ ᱡᱚᱛᱚ ᱞᱮᱠᱟ ᱜᱮ᱾ ᱡᱚᱛᱚ ᱞᱮᱠᱟᱱᱟᱜ ᱜᱮ ᱧᱟᱢᱚᱜ ᱠᱟᱱᱟ᱾ ᱦᱳᱭ᱾ ᱴᱷᱤᱠ ᱜᱮᱭᱟ, ᱠᱟᱹᱴᱤᱡ ᱟᱹᱵᱤᱱᱟᱜ ᱠᱚᱱᱴᱟᱠᱴ ᱱᱚᱢᱵᱚᱨ ᱠᱚ ᱠᱟᱹᱴᱤᱡ ᱞᱟᱹᱭ ᱧᱚᱜ ᱠᱟᱜ ᱵᱤᱱ᱾ ᱟᱪᱪᱷᱟ, ᱠᱚᱱᱴᱟᱠᱴ ᱱᱟᱢᱵᱟᱨ ᱢᱟ ᱠᱳᱭ ᱫᱤᱠᱠᱟᱛ ᱵᱟᱝ, ᱚᱱᱟ ᱫᱚ ᱟᱹᱞᱤᱧ ᱱᱟᱜ ᱦᱳᱭ᱾ ᱟᱨ ᱪᱮᱫ ᱚᱱᱟ ᱯᱳᱥᱴᱟᱨ ᱪᱮᱛᱟᱱ ᱨᱮ ᱢᱮᱱᱟᱜᱼᱟ ᱱᱟᱜ, ᱠᱚᱱᱴᱟᱠᱴ ᱱᱟᱢᱵᱟᱨ, ᱦᱳᱭ᱾ ᱢᱮᱱᱟᱜᱼᱟ? ᱢᱮᱱᱟᱜᱼᱟ, ᱢᱮᱱᱟᱜᱼᱟ᱾ ᱦᱳᱭ᱾ ᱚᱱᱠᱟ ᱫᱚ ᱟᱹᱞᱤᱧ ᱯᱟᱨᱥᱚᱱᱟᱞ ᱱᱟᱢᱵᱟᱨ ᱡᱚᱛᱚ ᱠᱚ ᱵᱟᱲᱟᱭᱟ, ᱟᱹᱞᱤᱧ ᱯᱟᱨᱥᱚᱱᱟᱞ ᱱᱟᱢᱵᱟᱨ ᱡᱟᱦᱟᱸ ᱵᱤᱱ ᱵᱟᱲᱟᱭᱟ, ᱚᱱᱟ ᱨᱮᱜᱮ ᱟᱹᱞᱤᱧ ᱠᱚᱱᱴᱟᱠᱴ ᱱᱟᱢᱵᱟᱨ ᱠᱟᱱᱟ, ᱦᱮᱸ ᱥᱮ? ᱴᱷᱤᱠ ᱜᱮᱭᱟ, ᱢᱟ ᱡᱚᱦᱟᱨ᱾ ᱟᱪᱪᱷᱟ᱾ ᱛᱚ ᱟᱨ ᱱᱚᱜᱼᱚ ᱱᱚᱝᱠᱟᱱᱟᱜ ᱫᱟᱫᱟ, ᱟᱹᱰᱤ ᱱᱟᱯᱟᱭ ᱠᱟᱨᱵᱟᱨ ᱠᱚ ᱪᱮᱫ ᱞᱮᱠᱟ ᱪᱟᱹᱞᱩ ᱟᱠᱟᱱᱟ ᱱᱚᱣᱟ ᱯᱟᱺᱰᱩᱯᱟᱹᱱᱤ ᱱᱚᱣᱟ ᱤᱭᱟᱹ ᱨᱮ, ᱯᱟᱛᱟ ᱨᱮ? ᱟᱹᱰᱤ ᱵᱮᱥ ᱜᱮ, ᱟᱹᱰᱤ ᱱᱟᱯᱟᱭ ᱜᱮ᱾ ᱵᱮᱥ ᱨᱮᱥᱯᱚᱱᱥ ᱟᱪᱪᱷᱟ, ᱢᱟᱱᱮ 26 ᱛᱟᱹᱨᱤᱠᱷ ᱠᱷᱚᱱ ᱟᱹᱰᱤ ᱱᱟᱯᱟᱭ ᱜᱮ, ᱦᱮᱸ? ᱦᱳᱭ, ᱟᱹᱰᱤ ᱱᱟᱯᱟᱭ᱾ ᱢᱟᱱᱮ ᱟᱹᱰᱤ ᱱᱟᱯᱟᱭ ᱜᱮ ᱮᱱᱠᱷᱟᱱ ᱛᱚᱵᱮ ᱱᱟᱜ ᱥᱮᱞ ᱟᱠᱟᱱᱟ ᱱᱤᱭᱟᱹ ᱫᱷᱟᱣ ᱫᱚ᱾ ᱦᱳᱭ, ᱦᱳᱭ᱾ ᱡᱟᱣ ᱠᱷᱚᱱ? ᱡᱟᱣ ᱠᱷᱚᱱ ᱴᱷᱤᱠ ᱜᱮᱭᱟ, ᱢᱮᱱᱮ ᱪᱮᱫ ᱞᱮᱠᱟᱢ ᱢᱮᱱᱟ, ᱟᱵᱚ ᱵᱮᱯᱟᱨᱤ ᱢᱟ ᱵᱟᱝ ᱠᱟᱱᱟ ᱵᱚ, ᱮᱱᱛᱮ ᱨᱮᱦᱚᱸ ᱡᱟᱦᱟᱸ ᱞᱮᱠᱟ ᱥᱮᱞ ᱦᱩᱭ ᱠᱟᱱᱟ, ᱟᱹᱰᱤ ᱵᱮᱥ ᱜᱮ ᱦᱩᱭ ᱟᱹᱰᱤ ᱵᱮᱥ ᱜᱮ ᱦᱩᱭ ᱟᱠᱟᱱᱟ, ᱦᱮᱸ ᱥᱮ? ᱦᱳᱭ, ᱦᱳᱭ᱾ ᱴᱷᱤᱠ ᱜᱮᱭᱟ, ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ ᱛᱟᱵᱚᱱ ᱢᱤᱫ ᱵᱟᱨ ᱯᱮ ᱯᱚᱫ ᱞᱟᱹᱭ ᱞᱟᱹᱜᱤᱫ ᱛᱮ᱾